ᱯᱳᱞ ᱠᱚ ᱥᱮᱴᱮᱨ ᱟᱠᱟᱱᱟ᱾ ᱯᱩᱨᱟᱹ ᱪᱮᱛᱟᱱ ᱛᱮ ᱫᱟᱜ ᱯᱟᱨᱚᱢᱚᱜ ᱠᱟᱱᱟ᱾ ᱟᱪᱪᱷᱟ᱾ ᱯᱩᱨᱟᱹ ᱛᱟᱭᱟᱱ ᱠᱚᱠᱚ ᱦᱮᱡ ᱟᱠᱟᱱᱟ᱾ ᱦᱚᱸ, ᱛᱮᱦᱮᱧ ᱱᱤᱛᱚᱜ ᱤᱧ ᱪᱟᱞᱟᱜ ᱛᱚᱵᱮ ᱤᱧ ᱦᱚᱸ ᱫᱟᱠᱟ ᱡᱚᱢ ᱠᱟᱛᱮ᱾ ᱪᱮᱫ ᱞᱮᱠᱟᱛᱮᱢ ᱥᱮᱱᱚᱜᱼᱟ? ᱯᱟᱭᱨᱟ ᱯᱟᱨᱚᱢᱚᱜ ᱢᱮ᱾ ᱱᱤᱛᱚᱜ ᱵᱟᱹᱧ ᱯᱟᱨᱚᱢᱚᱜᱼᱟ᱾ ᱵᱟᱝ ᱯᱟᱨᱚᱢᱚᱜᱼᱟ? ᱵᱟᱝ, ᱱᱚᱛᱮ ᱨᱮ ᱵᱟᱥᱟ ᱦᱩᱭᱩᱜᱼᱟ᱾ ᱵᱟᱥᱟ ᱦᱩᱭᱩᱜᱼᱟ᱾ ᱟᱹᱰᱤ ᱢᱟᱨᱟᱝ ᱱᱮᱣᱛᱟ ᱜᱤᱨᱟᱹ ᱟᱹᱜᱩ ᱠᱟᱛᱮ ᱤᱧ ᱦᱮᱡ ᱥᱮᱴᱮᱨ ᱟᱠᱟᱱᱟ ᱛᱟᱵᱚᱱ᱾ ᱟᱨ ᱚᱱᱟ ᱱᱮᱣᱛᱟ ᱜᱤᱨᱟᱹ ᱨᱮᱫᱚ ᱱᱟᱦᱟᱜ ᱤᱧ ᱦᱚᱸ ᱥᱮᱞᱮᱫ ᱤᱧ ᱛᱟᱦᱮᱱ ᱠᱟᱱᱟ᱾ ᱟᱨ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ ᱛᱟᱵᱚᱱ, ᱚᱱᱟ ᱫᱚ ᱱᱟᱦᱟᱜ ᱢᱮᱱ ᱫᱚ ᱱᱟᱦᱟᱜ ᱟᱞᱮ ᱵᱷᱚᱸᱡᱽ ᱫᱤᱥᱚᱢ ᱨᱮᱱᱟᱜ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 13 ᱛᱟᱹᱨᱤᱠᱷ ᱠᱟᱱᱟ, ᱢᱮᱱ ᱫᱚ ᱱᱟᱦᱟᱜ ᱜᱩᱨᱩᱵᱟᱨ᱾ ᱟᱨ ᱴᱟᱭᱤᱢ ᱥᱟᱰᱮ ᱠᱟᱱᱟ 10ᱴᱟ 38᱾ ᱟᱨ ᱛᱮᱦᱮᱧᱟᱜ ᱵᱞᱚᱜ ᱦᱚᱸ ᱱᱚᱰᱮ ᱠᱷᱚᱱᱟᱜ ᱜᱤᱧ ᱮᱛᱚᱦᱚᱵ ᱩᱛᱟᱹᱨ ᱠᱮᱫᱟ ᱛᱟᱵᱚᱱ᱾ ᱟᱨ ᱱᱚᱣᱟ ᱢᱟᱲᱟᱝ ᱵᱷᱤᱰᱤᱭᱳ ᱢᱟ ᱱᱟᱦᱟᱜ ᱚᱱᱮ ᱚᱱᱠᱟ ᱡᱷᱟᱲᱠᱷᱚᱸᱰ ᱫᱤᱥᱚᱢ ᱠᱷᱚᱱᱟᱜ, ᱢᱮᱱᱫᱚ ᱡᱟᱢᱥᱮᱫᱽᱯᱩᱨ ᱵᱟᱡᱟᱨ ᱠᱷᱚᱱᱟᱜ ᱱᱟᱦᱟᱜ ᱚᱲᱟᱜ ᱛᱤᱧ ᱥᱮᱴᱮᱨ ᱮᱱᱟ᱾ ᱟᱫᱚ ᱚᱱᱟ ᱵᱷᱤᱰᱤᱭᱳ ᱨᱮᱜᱮ ᱢᱩᱪᱟᱹᱫ ᱢᱩᱪᱟᱹᱫ ᱡᱟᱦᱟᱸ ᱫᱮᱠᱷᱟᱣ ᱞᱟᱜ ᱛᱟᱦᱮᱸᱫ ᱡᱮ ᱫᱟᱜ ᱮ ᱧᱩᱨᱮᱜᱼᱟ ᱛᱟᱵᱚᱱ, ᱟᱫᱚ ᱚᱱᱟ ᱫᱟᱜ ᱠᱷᱚᱱᱟᱜ ᱜᱮ ᱱᱟᱦᱟᱜ ᱵᱟᱭ ᱛᱷᱤᱨ ᱠᱟᱜᱼᱟ, ᱱᱤᱛᱚᱜ ᱦᱚᱸ ᱫᱟᱜ ᱮ ᱧᱩᱨᱮᱫ ᱜᱮᱭᱟ ᱛᱟᱵᱚᱱ ᱡᱷᱤᱯᱤᱨ ᱡᱷᱤᱯᱤᱨ᱾ ᱟᱨ ᱛᱮᱦᱮᱧ ᱧᱤᱫᱟᱹ ᱫᱚ ᱟᱹᱰᱤ ᱠᱮᱴᱮᱡ ᱫᱟᱜ᱾ ᱵᱷᱟᱜᱮ ᱛᱤᱧ ᱠᱷᱟᱨᱟᱯ ᱫᱷᱟᱨᱟ ᱜᱮᱭᱟ ᱛᱟᱵᱚᱱ, ᱱᱤᱛᱚᱜ ᱵᱷᱤᱰᱤᱭᱳ ᱵᱮᱱᱟᱣ ᱵᱮᱱᱟᱣ ᱟᱨᱚ ᱢᱳᱵᱟᱭᱤᱞ ᱤᱧ ᱧᱩᱨ ᱠᱮᱜᱼᱟ ᱱᱮᱰᱮ᱾ ᱟᱫᱚ ᱢᱳᱵᱟᱭᱤᱞ ᱛᱤᱧ ᱵᱟᱭ ᱪᱮᱠᱟ ᱞᱮᱱᱟ, ᱟᱨ ᱫᱤᱱ ᱜᱤᱧ ᱧᱩᱨᱮᱜᱼᱟ᱾ ᱱᱚᱣᱟ ᱢᱟᱲᱟᱝ ᱵᱷᱤᱰᱤᱭᱳ ᱨᱮᱦᱚᱸ ᱧᱩᱨ ᱠᱮᱜᱼᱟ ᱦᱟᱸᱰᱮ, ᱢᱮᱱᱫᱚ ᱴᱟᱴᱟ ᱵᱟᱡᱟᱨ, ᱡᱟᱦᱟᱸ ᱨᱤᱧ ᱛᱟᱦᱮᱸ ᱞᱮᱱᱟ TRF colony ᱨᱮ, ᱚᱱᱟ ᱨᱩᱢ ᱨᱤᱧ ᱧᱩᱨ ᱠᱮᱜᱼᱟ᱾ ᱟᱨ ᱱᱤᱛᱚᱜ ᱦᱚᱸ ᱛᱟᱵᱚᱱᱤᱧ ᱧᱩᱨ ᱠᱮᱜᱼᱟ᱾ ᱢᱟᱱᱮ ᱱᱚᱣᱟ ᱢᱳᱵᱟᱭᱤᱞ ᱫᱚ ᱢᱟᱱᱮ ᱨᱟᱹᱯᱩᱫᱚᱜ ᱥᱟᱱᱟᱭᱮ ᱠᱟᱱᱟ ᱪᱮ ᱪᱮᱫ, ᱮᱱᱛᱮᱫ ᱵᱟᱨ ᱵᱟᱨᱮ ᱧᱩᱨᱩᱜ ᱠᱟᱱᱟ᱾ ᱟᱫᱚ ᱵᱟᱭ ᱪᱮᱠᱟ ᱞᱮᱱᱟ, ᱟᱫᱚ ᱫᱟᱢ ᱯᱷᱳᱱ ᱦᱤᱥᱟᱹᱵ ᱛᱮ ᱛᱟᱵᱚᱱ ᱵᱟᱭ ᱪᱮᱠᱟ ᱞᱮᱱᱟ ᱪᱮᱫ ᱦᱚᱸ᱾ ᱟᱫᱚ ᱚᱱᱮ ᱚᱱᱠᱟ ᱟᱹᱰᱤ ᱠᱮᱴᱮᱡ ᱫᱟᱜ ᱮ ᱧᱩᱨᱮᱜᱼᱟ, ᱧᱩᱨ ᱫᱚ ᱵᱟᱝᱟ, ᱧᱩᱨ ᱠᱮᱜᱼᱟᱭ ᱦᱚᱞᱟ ᱧᱤᱫᱟᱹ᱾ ᱟᱨ ᱱᱤᱛᱚᱜ ᱦᱚᱸ ᱫᱟᱜ ᱮ ᱧᱩᱨᱮᱫ ᱜᱮᱭᱟ ᱡᱷᱤᱯᱤᱨ ᱡᱷᱤᱯᱤᱨ, ᱵᱟᱭ ᱛᱷᱤᱨ ᱟᱠᱟᱫ ᱜᱮᱭᱟ ᱛᱟᱵᱚᱱ᱾ ᱟᱫᱚ ᱚᱱᱟ ᱫᱟᱜ ᱡᱟᱹᱯᱩᱫ ᱛᱮᱜᱮ ᱱᱟᱦᱟᱜ ᱟᱞᱮ ᱟᱹᱛᱩ ᱯᱟᱦᱴᱟ ᱫᱚ ᱯᱩᱨᱟᱹ ᱵᱟᱱ ᱟᱠᱟᱱᱟ᱾ ᱠᱚᱲᱟ ᱠᱚᱠᱚ ᱯᱷᱳᱱᱟᱹᱧ ᱠᱟᱱᱟ᱾ ᱟᱫᱚ ᱱᱤᱛᱚᱜ ᱱᱟᱦᱟᱜ ᱟᱞᱮ ᱟᱹᱛᱩ ᱜᱟᱰᱟ ᱠᱟᱹᱴᱤᱡ ᱤᱧ ᱥᱮᱱ ᱧᱚᱜᱚᱜᱼᱟ, ᱪᱮᱫ ᱞᱮᱠᱟ ᱵᱟᱱ ᱟᱠᱟᱱᱟ ᱛᱟᱵᱚᱱ᱾ ᱟᱨ ᱱᱚᱣᱟ ᱤᱧᱟᱹᱜ ᱥᱟᱫᱚᱢ ᱛᱮᱜᱤᱧ ᱠᱟᱢᱥᱟ ᱥᱮᱴᱮᱨᱚᱜᱼᱟ᱾ ᱟᱨ ᱵᱟᱵᱟ ᱟᱨ ᱟᱭᱳ ᱛᱟᱹᱠᱤᱱ ᱱᱟᱦᱟᱜ ᱩᱱᱠᱤᱱ ᱵᱟᱹᱫᱽ ᱠᱤᱱ ᱥᱮᱱ ᱟᱠᱟᱱᱟ᱾ ᱩᱱᱠᱤᱱ ᱛᱤᱠᱤᱱ ᱵᱮᱲᱟ ᱩᱛᱟᱹᱨ ᱠᱤᱱ ᱦᱤᱡᱩᱜᱼᱟ ᱛᱟᱵᱚᱱ᱾ ᱟᱨ ᱫᱟᱠᱟ ᱦᱚᱸ ᱪᱮᱫ ᱦᱚᱸ ᱵᱟᱹᱧ ᱡᱚᱢ ᱟᱠᱟᱫᱼᱟ, ᱵᱩᱨᱩᱥ ᱦᱚᱸ ᱵᱟᱹᱧ ᱵᱩᱨᱩᱥ ᱟᱠᱟᱱᱟ ᱛᱟᱵᱚᱱ᱾ ᱟᱨ ᱥᱮᱛᱟᱜ ᱵᱮᱲᱟ ᱯᱨᱮᱠᱴᱤᱥ ᱦᱚᱸ ᱵᱟᱹᱧ ᱥᱮᱱ ᱞᱮᱱᱟ᱾ ᱩᱱᱟᱹᱜ ᱥᱚᱠᱛᱚ ᱫᱟᱜ ᱧᱩᱨᱮᱫ ᱠᱷᱟᱱ ᱟᱹᱲᱤᱥ ᱜᱮ ᱵᱩᱡᱷᱟᱹᱜ ᱠᱟᱱᱟ ᱛᱟᱵᱚᱱ᱾ ᱟᱨ ᱚᱠᱟᱨᱮ ᱫᱟᱜ ᱡᱟᱹᱯᱩᱫ ᱨᱮ ᱯᱨᱮᱠᱴᱤᱥ ᱥᱮᱱᱚᱜ ᱦᱚᱸ ᱵᱟᱭ ᱥᱮᱱᱚᱜ ᱥᱟᱱᱟ ᱠᱟᱱᱟ᱾ ᱟᱨ ᱥᱚᱠᱛᱚ ᱧᱩᱨᱮᱫ ᱫᱚ ᱠᱟᱹᱴᱤᱡ ᱠᱟᱹᱴᱤᱡ ᱠᱷᱟᱱ ᱫᱚ ᱦᱩᱱᱟᱹᱝ ᱥᱮᱱ ᱦᱩᱭ ᱠᱚᱜ ᱜᱮᱭᱟ᱾ ᱟᱫᱚ ᱱᱤᱛᱚᱜ ᱫᱚ ᱠᱚᱢ ᱧᱚᱜ ᱟᱠᱟᱫᱼᱟ ᱫᱟᱜ ᱱᱟᱦᱟᱜ᱾ ᱟᱫᱚ ᱱᱤᱛᱚᱜ ᱟᱞᱮ ᱟᱹᱛᱩ ᱜᱟᱰᱟᱧ ᱥᱮᱱ ᱧᱚᱜᱚᱜᱼᱟ, ᱪᱮᱫ ᱞᱮᱠᱟ ᱵᱟᱱ ᱟᱠᱟᱱᱟ᱾ ᱢᱮᱱᱟ ᱠᱚ ᱯᱳᱞ ᱪᱮᱛᱟᱱ ᱪᱮᱛᱟᱱ ᱛᱮ ᱫᱟᱜ ᱯᱟᱨᱚᱢᱚᱜ ᱠᱟᱱᱟ ᱠᱚ ᱢᱮᱱᱮᱫᱼᱟ᱾ ᱢᱟᱱᱮ ᱦᱟᱱᱛᱮᱱ ᱠᱚ ᱦᱚᱲ ᱱᱮᱛᱮ ᱵᱟᱠᱚ ᱦᱮᱡ ᱫᱟᱲᱮᱭᱟᱜ ᱠᱟᱱᱟ, ᱱᱮᱛᱮᱱ ᱠᱚ ᱦᱚᱲ ᱦᱟᱱᱛᱮ ᱵᱟᱠᱚ ᱥᱮᱱ ᱫᱟᱲᱮᱭᱟᱜ ᱠᱟᱱᱟ᱾ ᱟᱫᱚ ᱴᱷᱤᱠ ᱜᱮᱭᱟᱧ ᱥᱮᱱᱚᱜᱼᱟ, ᱱᱤᱛᱚᱜ ᱧᱮᱞ ᱟᱹᱜᱩᱭᱟ ᱪᱮᱫ ᱞᱮᱠᱟ ᱯᱳᱞ ᱪᱮᱛᱟᱱ ᱛᱮ ᱫᱟᱜ ᱯᱟᱨᱚᱢᱚᱜ ᱠᱟᱱᱟ ᱪᱮ ᱵᱟᱝ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱛᱮᱦᱮᱧᱟᱜ ᱵᱷᱤᱰᱤᱭᱳ ᱱᱟᱦᱟᱜ ᱟᱹᱰᱤ ᱤᱱᱴᱟᱨᱮᱥᱴᱤᱝ ᱦᱩᱭᱩᱜᱼᱟ ᱛᱟᱵᱚᱱ᱾ ᱱᱚᱣᱟ ᱜᱟᱹᱰᱤ ᱦᱚᱸ ᱨᱟᱪᱟ ᱨᱮᱜᱮᱧ ᱫᱚᱦᱚ ᱟᱠᱟᱫᱼᱟ ᱛᱟᱵᱚᱱ, ᱪᱮᱫ ᱤᱧ ᱢᱮᱱᱟ, ᱦᱚᱞᱟᱱᱟᱜ ᱫᱟᱜ ᱡᱟᱹᱯᱩᱫ ᱛᱮ ᱟᱹᱰᱤ ᱪᱮᱦᱨᱟ ᱥᱟᱯᱷᱟ ᱟᱠᱟᱱᱟ᱾ ᱱᱚᱜᱼᱚᱭ ᱱᱚᱝᱠᱟ ᱯᱩᱨᱟᱹ ᱱᱟᱣᱟ ᱜᱟᱹᱰᱤ ᱞᱮᱠᱟ ᱪᱤᱠᱪᱟᱠ ᱧᱮᱞ ᱜᱚᱫᱚᱜ ᱠᱟᱱᱟ᱾ ᱟᱨ ᱜᱟᱰᱟ ᱥᱮᱫ ᱧᱮᱞ ᱵᱟᱲᱟ ᱦᱩᱭ ᱠᱟᱛᱮᱫ ᱫᱚ ᱱᱟᱦᱟᱜ ᱮᱸᱰᱮ ᱱᱟᱦᱟᱜ ᱤᱧ ᱜᱟᱹᱰᱤ ᱫᱚ ᱱᱟᱦᱟᱜ ᱤᱧ ᱠᱷᱟᱹᱲ ᱠᱟᱜᱼᱟ ᱛᱟᱵᱚᱱ, ᱤᱧᱟᱹᱜ ᱜᱟᱹᱰᱤ᱾ ᱫᱟᱜ ᱨᱮ ᱜᱟᱹᱰᱤᱢ ᱫᱚᱦᱚᱭ ᱛᱮᱦᱚᱸ ᱱᱟᱦᱟᱜ ᱠᱷᱟᱨᱟᱯ ᱮᱢᱟᱱᱚᱜᱼᱟ᱾ ᱟᱨ ᱥᱮᱨᱢᱟ ᱨᱮᱢᱟ ᱱᱚᱜᱼᱚᱭ ᱱᱚᱝᱠᱟ ᱨᱤᱢᱤᱞ ᱟᱠᱟᱫ ᱜᱮᱭᱟ ᱛᱟᱵᱚᱱ ᱟᱹᱰᱤ ᱠᱮᱴᱮᱡ ᱜᱮ᱾ ᱟᱨ ᱫᱟᱜ ᱡᱟᱹᱯᱩᱫ ᱫᱚ ᱛᱮᱦᱮᱧ ᱫᱚ ᱵᱟᱭ ᱪᱟᱵᱟᱭᱟ, ᱡᱟᱦᱟᱸ ᱵᱩᱡᱷᱟᱹᱜ ᱠᱟᱱᱟ᱾ ᱟᱨ ᱥᱮᱨᱢᱟ ᱨᱮᱱᱟᱜ ᱱᱚᱜᱼᱚᱭ ᱱᱚᱝᱠᱟ ᱫᱟᱜ ᱤᱭᱟᱹ ᱱᱟᱦᱟᱜ ᱨᱤᱢᱤᱞ ᱧᱮᱞᱛᱮ ᱵᱩᱡᱷᱟᱹᱜ ᱠᱟᱱᱟ ᱛᱟᱵᱚᱱ᱾ ᱟᱨ ᱯᱟᱱᱤ ᱯᱟᱜᱚ ᱠᱚᱨᱮ, ᱱᱤᱭᱩᱡᱽ ᱠᱚᱨᱮ ᱦᱚᱸ ᱧᱮᱞ ᱵᱟᱲᱟ ᱦᱩᱭᱩᱜ ᱠᱟᱱ ᱫᱚ, ᱢᱟᱱᱮ ᱫᱟᱜ ᱡᱟᱹᱯᱩᱫ ᱢᱮᱱᱟᱜ ᱜᱮᱭᱟ᱾ ᱟᱨ ᱱᱮᱛᱟᱨ ᱢᱟ ᱟᱥᱟᱲ ᱫᱤᱱ ᱠᱟᱱᱟ, ᱢᱟᱱᱮ ᱫᱟᱜ ᱫᱚ ᱱᱟᱦᱟᱜ ᱧᱩᱨ ᱜᱮᱭᱟ ᱛᱟᱵᱚᱱ᱾ ᱟᱫᱚ ᱴᱷᱤᱠ ᱜᱮᱭᱟ, ᱤᱧ ᱚᱰᱚᱠ ᱩᱛᱟᱹᱨ ᱞᱮᱱ ᱜᱮ ᱛᱟᱵᱚᱱ, ᱟᱞᱮ ᱟᱹᱛᱩ ᱜᱟᱰᱟ ᱪᱮᱫ ᱞᱮᱠᱟ ᱵᱟᱱ ᱟᱠᱟᱱᱟ᱾ ᱪᱮᱫ ᱞᱮᱠᱟ ᱨᱳᱱᱟᱞᱰᱳ? ᱴᱷᱤᱠ ᱜᱮᱭᱟ? ᱚ, ᱴᱷᱤᱠ ᱜᱮᱭᱟ, ᱴᱷᱤᱠ ᱜᱮᱭᱟ᱾ ᱦᱮᱸ? ᱟᱨ ᱜᱚᱰᱟ ᱵᱟᱢ ᱦᱤᱡᱩᱜ? ᱦᱮᱸ? ᱫᱮᱞᱟ, ᱚᱰᱤᱭᱮᱱᱥ ᱠᱚ ᱟᱹᱜᱩ ᱠᱚᱢ᱾ ᱚᱰᱤᱭᱮᱱᱥ ᱠᱚ? ᱦᱳᱭ᱾ ᱚᱠᱟ ᱨᱤᱧ ᱟᱹᱜᱩ ᱠᱚᱣᱟ? ᱵᱷᱤᱰᱤᱭᱳ ᱨᱮ? ᱜᱟᱰᱟ ᱧᱮᱞ ᱜᱮ᱾ ᱜᱟᱰᱟ ᱧᱮᱞ? ᱦᱳᱭ᱾ ᱞᱟᱹᱭ ᱟᱠᱚᱣᱟᱹᱧ, ᱦᱤᱡᱩᱜ ᱯᱮ᱾ ᱦᱳᱭ, ᱦᱳᱭ᱾ ᱴᱷᱤᱠ ᱜᱮᱭᱟ, ᱫᱮᱞᱟ ᱦᱤᱡᱩᱜ ᱢᱮ᱾ ᱴᱷᱤᱠ ᱜᱮᱭᱟ᱾ ᱢᱟᱲᱟᱝ ᱢᱮ᱾ ᱫᱮᱞᱟ ᱥᱟᱨ, ᱵᱟᱹᱨᱤ ᱛᱟᱨᱟ, ᱫᱮᱞᱟ ᱛᱚᱵᱮ ᱫᱩᱲᱩᱵ ᱢᱮ, ᱦᱤᱡᱩᱜ ᱢᱮ᱾ ᱟᱨ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱛᱟᱵᱚᱱ ᱟᱞᱮ ᱟᱹᱛᱩ ᱜᱟᱰᱟ᱾ ᱟᱨ ᱯᱩᱨᱟᱹ ᱡᱟᱛᱨᱟ ᱞᱮᱠᱟ ᱠᱚ ᱵᱷᱤᱲ ᱟᱠᱟᱱᱟ᱾ ᱟᱨ ᱚᱱᱮ ᱛᱟᱵᱚᱱ ᱯᱳᱞ ᱪᱮᱛᱟᱱ ᱛᱮ ᱫᱟᱜ ᱯᱟᱨᱚᱢᱚᱜ ᱠᱟᱱᱟ᱾ ᱟᱨ ᱪᱮᱫ ᱞᱮᱠᱟ ᱫᱟᱫᱟ? ᱱᱩᱭ ᱫᱚ ᱩᱯᱩᱨ ᱵᱮᱰᱟ ᱨᱤᱱᱤᱡ ᱠᱟᱱᱟᱭ, ᱢᱮᱱ ᱫᱚ ᱦᱟᱸᱜ ᱱᱚᱣᱟ ᱯᱳᱞ ᱯᱟᱨᱚᱢ᱾ ᱟᱨ ᱪᱮᱫ ᱞᱮᱠᱟᱛᱮ ᱥᱮᱱᱚᱜ ᱮᱱᱛᱮ, ᱪᱮᱫ ᱞᱮᱠᱟᱛᱮᱢ ᱥᱮᱱᱚᱜᱼᱟ? ᱯᱟᱭᱨᱟ ᱯᱟᱨᱚᱢᱚᱜ ᱢᱮ᱾ ᱱᱤᱛᱚᱜ ᱵᱟᱹᱧ ᱯᱟᱨᱚᱢᱚᱜᱼᱟ᱾ ᱵᱟᱢ ᱯᱟᱨᱚᱢᱚᱜᱼᱟ? ᱵᱟᱝ, ᱱᱚᱛᱮ ᱨᱮ ᱵᱟᱥᱟ ᱦᱩᱭᱩᱜᱼᱟ᱾ ᱵᱟᱥᱟ ᱦᱩᱭᱩᱜᱼᱟ᱾ ᱟᱪᱪᱷᱟ, ᱴᱷᱤᱠ ᱜᱮᱭᱟ, ᱵᱟᱥᱟᱜ ᱢᱮ᱾ ᱴᱷᱤᱠ ᱜᱮᱭᱟ᱾ ᱟᱹᱰᱤ ᱡᱳᱨ ᱱᱚᱜᱼᱚᱭ ᱱᱚᱝᱠᱟ ᱦᱟᱱᱟ ᱯᱟᱥᱴᱟ ᱨᱮᱱ ᱠᱚ ᱯᱩᱨᱟᱹ ᱠᱚ ᱡᱟᱞᱟ ᱟᱠᱟᱱᱟ ᱛᱟᱵᱚᱱ᱾ ᱟᱹᱰᱤ ᱠᱚᱰᱨᱟ ᱧᱮᱧᱮᱞ ᱠᱚ ᱦᱮᱡ ᱟᱠᱟᱱᱟ, ᱡᱟᱛᱨᱟ ᱞᱮᱠᱟᱢ ᱵᱩᱡᱷᱟᱹᱣᱟ᱾ ᱱᱚᱜᱼᱚᱭ ᱱᱚᱝᱠᱟ ᱛᱟᱵᱚᱱ ᱯᱳᱞ ᱪᱮᱛᱟᱱ ᱛᱮ ᱫᱟᱜ ᱯᱟᱨᱚᱢᱚᱜ ᱠᱟᱱᱟ᱾ ᱟᱨ ᱱᱚᱣᱟ ᱫᱚ ᱱᱟᱦᱟᱜ ᱯᱳᱞ ᱠᱟᱱᱟ ᱛᱟᱵᱚᱱ᱾ ᱦᱮᱸ? ᱪᱮᱫ ᱞᱮᱠᱟ? ᱟᱨ ᱱᱚᱜᱼᱚ ᱱᱚᱝᱠᱟ ᱧᱮᱧᱮᱞ ᱠᱚ ᱦᱮᱡ ᱟᱠᱟᱱᱟ᱾ ᱟᱨ ᱦᱟᱱᱟ ᱯᱟᱥᱴᱟ ᱨᱮ ᱦᱚᱲ ᱢᱮᱱᱟᱜ ᱠᱚᱣᱟ ᱛᱟᱵᱚᱱ, ᱩᱱᱠᱩ ᱱᱚᱣᱟ ᱯᱟᱥᱴᱟ ᱵᱟᱠᱚ ᱯᱟᱨᱚᱢ ᱫᱟᱲᱮᱭᱟᱜ ᱠᱟᱱᱟ᱾ ᱱᱚᱜᱼᱚ ᱱᱚᱝᱠᱟ ᱱᱟᱦᱟᱜ ᱵᱟᱱ ᱟᱠᱟᱱᱟ᱾ ᱦᱟᱱᱟ ᱯᱟᱥᱴᱟ ᱠᱚᱨᱮ ᱚᱱᱮ ᱜᱟᱹᱰᱤ ᱠᱚ ᱛᱤᱸᱜᱩ ᱟᱠᱟᱱᱟ, ᱞᱟᱭᱤᱱ ᱴᱨᱟᱠ ᱠᱚ᱾ ᱮᱱᱟᱝ ᱫᱚ ᱰᱷᱮᱨ ᱫᱷᱟᱨᱟ ᱫᱟᱜ ᱛᱟᱦᱮᱸ ᱞᱮᱱᱟ? ᱱᱚᱣᱟ ᱠᱷᱚᱱ ᱟᱹᱰᱤ ᱡᱟᱹᱥᱛᱤ ᱛᱟᱦᱮᱸ ᱠᱟᱱᱟ ᱮᱱᱟᱝ ᱫᱚ᱾ ᱟᱪᱪᱷᱟ, ᱮᱱᱟᱝ ᱫᱚ? ᱦᱳᱭ, ᱱᱚᱣᱟ ᱠᱷᱩᱱᱴᱤ ᱠᱚ ᱵᱟᱭ ᱧᱮᱞ ᱧᱟᱢᱚᱜ ᱠᱟᱱ ᱛᱟᱦᱮᱸᱫ᱾ ᱱᱚᱣᱟ ᱠᱷᱩᱱᱴᱤ ᱵᱟᱭ ᱧᱮᱞ ᱧᱟᱢᱚᱜ ᱠᱟᱱᱟ ᱛᱟᱦᱮᱸᱫ? ᱟᱨ ᱱᱤᱛᱚᱜ ᱫᱚ ᱠᱚᱢ ᱤᱫᱤ ᱜᱚᱫ ᱮᱱᱟ? ᱠᱚᱢ ᱮᱱᱟ, ᱟᱹᱰᱤ ᱜᱟᱱ ᱠᱚᱢ ᱮᱱᱟ᱾ ᱟᱪᱪᱷᱟ᱾ ᱜᱟᱰᱟ ᱦᱚᱸ ᱵᱟᱱ ᱟᱠᱟᱱ, ᱱᱚᱝᱠᱟ᱾ ᱟᱨ ᱫᱟᱫᱟ, ᱤᱭᱟᱹ ᱫᱚ, ᱦᱚᱲ ᱠᱚ ᱵᱟᱠᱚ ᱟᱹᱛᱩ ᱞᱮᱱᱟ? ᱵᱟᱝ ᱜᱮ, ᱦᱚᱲ ᱠᱚᱫᱚ ᱦᱮᱸ? ᱵᱟᱝ ᱜᱮ, ᱚᱱᱠᱟ ᱚᱲᱟᱜ ᱠᱚᱦᱚᱸ ᱵᱟᱭ ᱟᱹᱛᱩ ᱟᱠᱟᱜᱼᱟ? ᱵᱟᱝ ᱜᱮ, ᱪᱮᱫ ᱚᱱᱠᱟ ᱵᱟᱭ ᱪᱤᱠᱟᱹ ᱞᱩᱠᱥᱟᱹᱱ ᱟᱠᱟᱱᱟ᱾ ᱟᱪᱪᱷᱟ᱾ ᱡᱚᱛᱚ ᱦᱚᱲᱟᱜ ᱱᱟᱯᱟᱭ ᱜᱮᱭᱟ᱾ ᱟᱨ ᱱᱮᱛᱟᱨ ᱦᱩᱱᱟᱹᱝ ᱴᱚᱨᱚᱰᱟᱝ ᱵᱚ ᱚᱰᱟᱣᱟ᱾ ᱯᱟᱲᱟᱣ ᱦᱚᱪᱚ ᱠᱚᱣᱟ᱾ ᱦᱮᱸ? ᱱᱤᱛᱚᱜ ᱫᱚ ᱨᱟᱠᱟᱵ ᱠᱟᱱᱟ ᱠᱚ ᱦᱟᱹᱠᱩ ᱠᱚ᱾ ᱨᱟᱠᱟᱵ ᱠᱟᱱᱟ ᱠᱚ, ᱟᱪᱪᱷᱟ᱾ ᱟᱨ ᱱᱚᱜᱼᱚ ᱱᱚᱝᱠᱟ ᱟᱹᱰᱤ ᱥᱟᱸᱜᱮ ᱠᱚ ᱦᱮᱡ ᱟᱠᱟᱱᱟ᱾ ᱱᱚᱣᱟ ᱠᱟᱱ ᱜᱮᱭᱟ ᱯᱟᱞᱮ᱾ ᱯᱟᱹᱨᱣᱟᱹ ᱵᱳᱛᱚᱞ ᱠᱟᱱ ᱜᱮᱭᱟ, ᱥᱟᱹᱨᱤ ᱜᱮ᱾ ᱪᱮᱫ ᱞᱮᱠᱟ ᱠᱮᱱᱫᱨᱚ? ᱴᱷᱤᱠ ᱜᱮᱭᱟ᱾ ᱦᱳᱭ᱾ ᱠᱮᱱᱫᱨᱚ ᱥᱚᱨᱠᱟᱨ᱾ ᱦᱮᱸ, ᱴᱷᱤᱠ ᱜᱮᱭᱟ᱾ ᱱᱩᱭᱟᱜ ᱧᱩᱛᱩᱢ ᱫᱚ ᱠᱮᱱᱫᱨᱚ ᱦᱟᱸᱥᱫᱟᱜ, ᱵᱟᱝ, ᱠᱮᱱᱫᱨᱚ ᱥᱚᱨᱮᱱ ᱪᱮ? ᱥᱚᱨᱮᱱ, ᱥᱚᱨᱮᱱ᱾ ᱥᱚᱨᱮᱱ᱾ ᱟᱫᱚ ᱠᱮᱱᱫᱨᱚ ᱥᱚᱨᱠᱟᱨ ᱠᱟᱱᱟᱭ᱾ ᱦᱳᱭ᱾ ᱦᱮᱸ ᱪᱮ? ᱦᱮᱸ᱾ ᱵᱟᱝ, ᱯᱨᱮᱠᱴᱤᱥ ᱛᱮᱦᱮᱧ ᱵᱟᱝ ᱦᱩᱭ ᱞᱮᱱᱟ? ᱵᱟᱝ, ᱯᱩᱨᱟᱹ ᱛᱮᱦᱮᱧ ᱫᱚ ᱚᱱᱮ ᱫᱟᱜ ᱡᱟᱹᱯᱩᱫ ᱛᱮ ᱵᱟᱪᱮ? ᱫᱟᱜ ᱮᱫ ᱫᱚ᱾ ᱟᱪᱪᱷᱟ᱾ ᱛᱤᱥᱮᱢ ᱦᱮᱡ ᱮᱱᱟ? ᱤᱧ ᱫᱚ ᱦᱚᱞᱟᱧ ᱦᱮᱡ ᱮᱱᱟ᱾ ᱦᱚᱸ, ᱦᱚᱸ᱾ ᱦᱮᱸ, ᱴᱷᱤᱠ ᱜᱮᱭᱟᱢ ᱛᱚ? ᱴᱷᱤᱠ ᱜᱮᱭᱟ᱾ ᱡᱤᱭᱟᱹᱲ ᱜᱮ? ᱦᱳᱭ᱾ ᱦᱳᱭ, ᱡᱟᱭᱡᱩᱜᱽ ᱡᱤᱭᱟᱹᱲ ᱜᱮ ᱛᱟᱦᱮᱱ ᱢᱮ᱾ ᱦᱳᱭ᱾ ᱟᱨ ᱯᱩᱨᱟᱹᱯᱩᱨᱤ ᱤᱧ ᱫᱚᱧ ᱧᱮᱞ ᱦᱩᱭ ᱠᱮᱜᱼᱟ ᱛᱟᱵᱚᱱ᱾ ᱟᱨ ᱱᱤᱛᱚᱜ ᱫᱷᱟᱨᱟ ᱯᱟᱨᱞᱮ ᱥᱮᱴᱮᱨᱚᱜ ᱠᱟᱱᱟ᱾ ᱦᱳᱭ, ᱦᱳᱭ᱾ ᱟᱢᱟᱜ ᱵᱷᱟᱜᱽ ᱫᱚ ᱠᱚᱢᱮᱱᱟ ᱪᱮ? ᱵᱟᱝ, ᱦᱮᱸ? ᱮᱱᱟᱝ ᱧᱮᱞ ᱮᱱᱟ? ᱟᱪᱪᱷᱟ᱾ ᱰᱷᱮᱨ ᱧᱚᱜ ᱮᱱᱟ ᱱᱤᱛᱚᱜ᱾ ᱱᱤᱛᱚᱜ ᱰᱷᱮᱨ ᱮᱱᱟ? ᱟᱪᱪᱷᱟ᱾ ᱫᱮᱞᱟ, ᱚᱲᱟᱜ ᱥᱮᱫ ᱜᱮ᱾ ᱴᱷᱤᱠ ᱜᱮᱭᱟ᱾ ᱤᱧ ᱫᱚᱧ ᱧᱮᱞ ᱵᱷᱟᱜᱟᱣᱮᱱᱟ᱾ ᱴᱷᱤᱠ ᱜᱮᱭᱟ, ᱚᱠᱟ ᱵᱚᱱ? ᱦᱮᱸ? ᱦᱮᱸ, ᱧᱮᱞᱟ, ᱵᱚᱨᱚ ᱜᱮ ᱧᱮᱞᱚᱜ ᱠᱟᱱᱟ᱾ ᱵᱚᱨᱚ ᱜᱮ? ᱵᱚᱨᱚ ᱜᱮ᱾ ᱴᱷᱤᱠ ᱜᱮᱭᱟ᱾ ᱪᱮᱫ? ᱡᱩᱲᱩ ᱠᱚ, ᱟᱫᱚ ᱪᱟᱵᱟᱭᱮᱱᱟ, ᱱᱤᱛᱚᱜ ᱫᱚ ᱨᱩᱣᱟᱹᱲ ᱯᱮ ᱟᱯᱮ ᱫᱚ᱾ ᱟᱨ ᱟᱞᱮ ᱟᱹᱛᱩ ᱜᱟᱰᱟ ᱵᱟᱱ ᱧᱮᱞ ᱠᱟᱛᱮᱫ ᱢᱟᱧ ᱦᱮᱡ ᱮᱱᱟ ᱛᱟᱵᱚᱱ, ᱱᱤᱛᱚᱜ ᱫᱟᱠᱟ ᱠᱟᱹᱴᱤᱡ ᱤᱧ ᱡᱚᱢ ᱧᱚᱜᱟ᱾ ᱟᱨ ᱵᱟᱵᱟ ᱦᱚᱸᱭ ᱦᱮᱡ ᱜᱚᱫ ᱮᱱᱟ ᱵᱟᱹᱫᱽ ᱠᱷᱚᱱᱟᱜ, ᱦᱮᱸ ᱵᱟᱝ? ᱦᱮᱸ᱾ ᱟᱵᱚ ᱟᱹᱛᱩ ᱜᱟᱰᱟ ᱥᱚᱠᱛᱚ ᱵᱟᱱ ᱟᱠᱟᱱ ᱫᱚ, ᱵᱟᱢ ᱥᱮᱱ ᱞᱮᱱᱟ? ᱵᱟᱹᱧ ᱪᱟᱞᱟᱣ ᱠᱟᱱᱟ, ᱰᱟᱹᱝᱨᱤ ᱤᱫᱤᱧ ᱪᱟᱞᱟᱣ ᱞᱮᱱ ᱛᱟᱦᱮᱸᱫ᱾ ᱰᱟᱹᱝᱨᱤ ᱤᱫᱤᱢ ᱥᱮᱱ ᱞᱮᱱᱟ? ᱯᱚᱨᱚᱵᱽ ᱠᱚ ᱥᱮᱴᱮᱨ ᱟᱠᱟᱱᱟ? ᱯᱩᱨᱟᱹ ᱪᱮᱛᱟᱱ ᱛᱮ ᱫᱟᱜ ᱯᱟᱨᱚᱢᱚᱜ ᱠᱟᱱᱟ᱾ ᱟᱪᱪᱷᱟ᱾ ᱯᱩᱨᱟᱹ ᱛᱟᱭᱟᱱ ᱠᱚᱠᱚ ᱦᱮᱡ ᱟᱠᱟᱱᱟ᱾ ᱦᱚᱸ, ᱛᱮᱦᱮᱧ ᱱᱤᱛᱚᱜ ᱤᱧ ᱪᱟᱞᱟᱜ ᱛᱚᱵᱮ ᱤᱧ ᱦᱚᱸ ᱫᱟᱠᱟ ᱡᱚᱢ ᱠᱟᱛᱮ᱾ ᱫᱟᱠᱟ ᱵᱟᱢ ᱡᱚᱢ ᱠᱟᱜᱼᱟ? ᱟᱹᱣᱨᱤᱧ ᱡᱚᱢᱟ, ᱦᱟᱯᱮ ᱱᱤᱛᱚᱜ ᱡᱚᱢ ᱦᱩᱭᱩᱜᱼᱟ᱾ ᱟᱢ ᱴᱟᱭᱤᱢ ᱴᱮᱵᱤᱞ ᱨᱮ ᱫᱟᱠᱟ ᱠᱚ ᱵᱟᱢ ᱡᱚᱢᱟ, ᱚᱱᱟ ᱛᱮᱜᱮ ᱫᱩᱨᱵᱚᱞᱤᱧ ᱧᱮᱞᱮᱫ ᱢᱮᱭᱟ᱾ ᱦᱳᱭ, ᱦᱳᱭ᱾ ᱡᱚᱢ ᱩᱛᱟᱹᱨ ᱢᱮ, ᱫᱮᱞᱟ ᱡᱚᱢ ᱩᱛᱟᱹᱨ ᱞᱟᱝ᱾ ᱴᱟᱭᱤᱢ, ᱡᱚᱢ ᱩᱛᱟᱹᱨ ᱦᱩᱭᱩᱜᱼᱟ᱾ ᱦᱳᱭ, ᱴᱟᱭᱤᱢ ᱦᱟᱸᱜ ᱥᱟᱰᱮᱭᱮᱱᱟ ᱱᱤᱛᱚᱜ 11ᱴᱟ 30 ᱛᱟᱵᱚᱱ᱾ ᱟᱨ ᱟᱨ ᱡᱚᱢ ᱩᱛᱟᱹᱨ ᱦᱩᱭᱩᱜᱼᱟ ᱫᱟᱠᱟ, ᱤᱧ ᱦᱚᱸ ᱵᱟᱹᱧ ᱡᱚᱢ ᱠᱟᱜᱼᱟ᱾ ᱟᱫᱚ ᱪᱮᱫ ᱤᱧ ᱢᱮᱱᱟ ᱛᱟᱵᱚᱱ, ᱥᱟᱹᱨᱤ ᱠᱟᱛᱷᱟᱧ ᱞᱟᱹᱭ ᱩᱛᱟᱹᱨᱟ, ᱵᱟᱹᱧ ᱵᱩᱨᱩᱥ ᱟᱠᱟᱱᱟ᱾ ᱟᱫᱚ ᱱᱤᱛᱚᱜ ᱵᱩᱨᱩᱥ ᱠᱟᱛᱮᱫ ᱱᱟᱦᱟᱜ ᱫᱟᱠᱟᱧ ᱡᱚᱢᱟ ᱤᱧ ᱫᱚ᱾ ᱟᱨ ᱛᱮᱦᱮᱧ ᱫᱟᱜ ᱡᱟᱹᱯᱩᱫ ᱠᱮᱜᱼᱟᱭ ᱪᱮ, ᱮᱱᱠᱷᱟᱱ ᱟᱬᱜᱟᱛ ᱨᱮᱦᱚᱸ ᱠᱟᱹᱴᱤᱡ ᱱᱟᱥᱮᱱᱟᱜ ᱫᱟᱠᱟ ᱦᱚᱸ ᱨᱮᱸᱜᱮᱡ ᱩᱱᱟᱹᱜ ᱵᱟᱹᱧ ᱵᱩᱡᱷᱟᱹᱣ ᱞᱮᱫᱼᱟ, ᱚᱱᱟᱛᱮ ᱵᱟᱹᱧ ᱵᱩᱨᱩᱥ ᱟᱠᱟᱱᱟ᱾ ᱟᱫᱚ ᱱᱤᱛᱚᱜ ᱤᱧ ᱵᱩᱨᱩᱥᱚᱜᱼᱟ ᱟᱨ ᱫᱟᱠᱟᱧ ᱡᱚᱢᱟ᱾ ᱟᱨ ᱟᱭᱳ ᱫᱚ ᱵᱟᱝ? ᱩᱱᱤ ᱦᱚᱸ ᱚᱱᱛᱮ ᱵᱟᱹᱫᱽ ᱥᱮᱫ ᱪᱟᱞᱟᱣ ᱠᱟᱱᱟ, ᱦᱤᱡᱩᱜ ᱵᱟᱹᱫᱽ ᱥᱮᱫ ᱨᱮ ᱥᱮᱱ ᱟᱠᱟᱱᱟ ᱵᱟᱭ? ᱩᱱᱤ ᱢᱟ ᱱᱟᱦᱟᱜ ᱦᱤᱡᱩᱜ ᱮ ᱞᱮᱴᱚᱜᱼᱟ ᱯᱟᱞᱮᱫ᱾ ᱦᱳᱭ, ᱦᱤᱡᱩᱜ ᱠᱟᱱᱟ ᱯᱟᱞᱮᱱ᱾ ᱟᱨ ᱟᱹᱰᱤ ᱥᱯᱤᱰ ᱛᱤᱧ ᱵᱩᱨᱩᱥ ᱮᱱᱟ ᱛᱟᱵᱚᱱ᱾ ᱫᱟᱠᱟ ᱤᱧ ᱠᱷᱚᱱᱟᱜ ᱦᱩᱰᱤᱧ ᱵᱤᱴᱤ ᱦᱚᱸ ᱞᱩ ᱩᱛᱟᱹᱨ ᱟᱹᱫᱤᱧᱟ, ᱛᱮᱦᱮᱧᱟᱜ ᱵᱟᱹᱥᱭᱟᱹᱢ ᱫᱟᱠᱟ ᱛᱟᱵᱚᱱ᱾ ᱟᱨ ᱟᱹᱰᱤ ᱥᱤᱵᱤᱞ ᱜᱮᱠᱚ ᱩᱛᱩ ᱟᱠᱟᱫ ᱛᱮᱦᱮᱧ ᱫᱚ ᱛᱟᱵᱚᱱ᱾ ᱱᱚᱣᱟ ᱫᱚ ᱱᱟᱦᱟᱜ ᱵᱩᱥᱩᱵ ᱩᱫ ᱠᱟᱱᱟ᱾ ᱟᱨ ᱱᱚᱣᱟ ᱫᱚ ᱤᱭᱟᱹ ᱠᱟᱱᱟ, ᱯᱩᱨᱟᱹᱭ, ᱟᱹᱞᱩ ᱟᱨ ᱵᱤᱞᱟᱹᱛᱤ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱟᱦᱟᱜ ᱱᱚᱜᱼᱚᱭ ᱱᱚᱝᱠᱟ ᱥᱤᱵᱤᱞ ᱜᱮ, ᱞᱮᱲᱮᱢ ᱞᱮᱲᱮᱢ᱾ ᱟᱨ ᱱᱚᱣᱟ ᱫᱚ ᱫᱟᱠᱟ ᱠᱟᱱᱟ ᱛᱟᱵᱚᱱ, ᱞᱚᱞᱚ ᱢᱟᱹᱰᱤ ᱫᱟᱠᱟ ᱠᱟᱱᱟ ᱱᱚᱣᱟ ᱫᱚ᱾ ᱥᱮᱛᱟᱜ ᱵᱮᱲᱟ ᱠᱚ ᱪᱚᱸᱫᱟ ᱟᱠᱟᱫ, ᱯᱩᱨᱟᱹ ᱞᱚᱞᱚ ᱜᱮ ᱵᱩᱡᱷᱟᱹᱜ ᱠᱟᱱᱟ᱾ ᱟᱨ ᱱᱚᱣᱟ ᱫᱚ ᱵᱩᱞᱩᱝ᱾ ᱟᱨ ᱱᱚᱜᱼᱚᱭ ᱱᱚᱝᱠᱟ ᱱᱟᱦᱟᱜ᱾ ᱟᱨ ᱱᱚᱛᱮ ᱨᱮ ᱟᱞᱮ ᱯᱩᱥᱤ ᱦᱚᱯᱚᱱ ᱢᱮᱱᱟᱭᱟ, ᱱᱩᱭ ᱠᱟᱹᱴᱤᱡ ᱫᱟᱠᱟᱧ ᱮᱢᱟᱭᱟ᱾ ᱟᱹᱰᱤ ᱫᱤᱱ ᱯᱚᱨᱮᱧ ᱦᱮᱡ ᱮᱱ ᱫᱚ ᱦᱚᱞᱟ, ᱪᱤᱱᱦᱟᱹᱧᱟ ᱪᱮ ᱵᱟᱝ? ᱜᱩᱱᱤ, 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 ᱦᱮᱱᱰᱥᱮᱠ ᱧᱚᱜ ᱢᱮ ᱛᱟᱞᱟᱝ, ᱦᱮᱱᱰᱥᱮᱠ ᱧᱚᱜ ᱢᱮ᱾ ᱟᱨ ᱵᱟᱭ ᱴᱷᱤᱠᱟᱹᱧᱟ᱾ ᱮ ᱵᱟ, ᱵᱟᱵᱟᱢ ᱫᱩᱲᱩᱵ ᱩᱛᱟᱹᱨ ᱟᱠᱟᱱᱟ ᱢᱮᱱᱛᱮ ᱨᱮ? ᱟᱪᱪᱷᱟ, ᱴᱷᱤᱠ ᱜᱮᱭᱟ, ᱢᱟ ᱡᱚᱢ ᱢᱮ᱾ ᱟᱨ ᱵᱟᱵᱟᱣᱟᱜ ᱴᱷᱟᱹᱣᱠᱟᱹ ᱟᱠᱟᱱ ᱡᱟᱭᱜᱟ ᱫᱚ ᱱᱟᱦᱟᱜ ᱮᱸᱰᱮ, ᱟᱨ ᱤᱧᱟᱹᱜ ᱴᱷᱟᱹᱣᱠᱟᱹ ᱟᱠᱟᱱ ᱡᱟᱭᱜᱟ ᱫᱚ ᱱᱮᱜᱼᱮ ᱱᱮᱰᱮ ᱛᱟᱵᱚᱱ᱾ ᱦᱮᱸ ᱵᱟ, ᱩᱛᱩ ᱥᱤᱵᱤᱞ ᱠᱟᱱᱟ ᱪᱮ ᱵᱟᱝ? ᱦᱚᱸ, ᱥᱤᱵᱤᱞ ᱠᱟᱱᱟ᱾ ᱯᱩᱨᱟᱹ ᱥᱤᱵᱤᱞ ᱜᱮ? ᱥᱤᱵᱤᱞ ᱜᱮ᱾ ᱡᱤᱞ ᱞᱮᱠᱟ ᱥᱤᱵᱤᱞ ᱠᱟᱱᱟ? ᱦᱚᱸ, ᱡᱤᱞ ᱞᱮᱠᱟ ᱩᱛᱟᱹᱨ ᱜᱮ᱾ ᱡᱤᱞ ᱞᱮᱠᱟ᱾ ᱟᱨ ᱱᱚᱣᱟ ᱡᱟᱹᱯᱩᱫ ᱨᱮ ᱦᱟᱹᱠᱩ ᱜᱚᱡ ᱞᱟᱝ ᱥᱮᱱᱚᱜᱼᱟ ᱪᱮ ᱵᱟᱝ? ᱪᱟᱞᱟᱜ ᱦᱩᱭᱩᱜᱼᱟ᱾ ᱦᱳᱭ᱾ ᱫᱷᱤᱱᱟᱹᱝ ᱫᱚᱵᱚ ᱯᱟᱛᱲᱟ ᱫᱟᱠᱟᱭᱟ᱾ ᱦᱳᱭ, ᱦᱳᱭ᱾ ᱴᱷᱤᱠ ᱜᱮᱭᱟ, ᱛᱚᱵᱮ ᱢᱟ ᱡᱚᱢ ᱢᱮ᱾ ᱦᱚᱸ᱾ ᱟᱹᱰᱤ ᱡᱳᱨᱮᱢ ᱯᱟᱹᱜᱩᱨᱮᱜᱼᱟ᱾ ᱦᱳᱭ, ᱱᱚᱣᱟ ᱥᱤᱵᱤᱞ ᱜᱮ᱾ ᱠᱷᱟᱲᱟ, ᱯᱩᱨᱟᱹᱭ ᱠᱷᱟᱲᱟ ᱠᱟᱱᱟ᱾ ᱯᱩᱨᱟᱹᱭ ᱠᱷᱟᱲᱟ᱾ ᱟᱪᱪᱷᱟ, ᱴᱷᱤᱠ ᱜᱮᱭᱟ᱾ ᱟᱨ ᱱᱩᱭ ᱯᱩᱥᱤ ᱦᱚᱯᱚᱱ ᱦᱚᱧ ᱮᱢ ᱜᱚᱫᱟᱜ ᱫᱮᱭᱟ ᱫᱟᱠᱟ ᱱᱤᱛᱚᱜ᱾ ᱮᱱᱟᱱ ᱫᱚ ᱵᱟᱭ ᱠᱷᱟᱹᱛᱤᱨᱤᱧ ᱠᱟᱱᱟ ᱛᱟᱦᱮᱸᱫ᱾ ᱟᱨ ᱱᱚᱜᱼᱚ ᱱᱚᱝᱠᱟ ᱢᱟᱹᱱ ᱢᱟᱹᱪᱤ ᱨᱮ ᱫᱩᱲᱩᱵ ᱠᱟᱛᱮᱫ ᱤᱧ ᱡᱚᱢᱮᱫᱼᱟ ᱛᱟᱵᱚᱱ ᱛᱮᱦᱮᱧᱟᱜ ᱵᱟᱹᱥᱭᱟᱹᱢ ᱫᱟᱠᱟ᱾ ᱟᱨ ᱟᱹᱰᱤ ᱫᱷᱮᱭᱟᱱ ᱛᱮᱭ ᱠᱚᱭᱚᱜ ᱠᱟᱫᱤᱧᱟ ᱯᱩᱥᱤ᱾ ᱤᱧ ᱠᱟᱹᱱᱟᱹᱧ ᱪᱮᱧ ᱵᱟᱝ ᱠᱟᱱᱟ ᱢᱮᱱᱮᱫᱼᱟ᱾ ᱟᱨ ᱫᱟᱠᱟᱧ ᱮᱢᱟᱫ ᱫᱮᱭᱟ, ᱫᱟᱠᱟ ᱢᱟ ᱤᱛᱟᱹᱫ ᱠᱮᱫᱟ ᱛᱟᱵᱚᱱ, ᱵᱟᱭ ᱡᱚᱢ ᱪᱟᱵᱟ ᱞᱮᱫᱼᱟ, ᱱᱟᱥᱮᱱᱟᱜ ᱜᱮ ᱡᱚᱢ ᱠᱮᱫᱼᱟ ᱟᱨ ᱤᱛᱟᱹᱫ ᱠᱮᱫᱼᱟ᱾ ᱯᱩᱥᱤ, ᱯᱩᱥᱤ, ᱜᱩᱱᱤ, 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 ᱜᱩᱱᱤ᱾ A few moments later. ᱟᱨ ᱱᱤᱛᱚᱜ ᱫᱚ ᱱᱟᱦᱟᱜ ᱴᱟᱭᱤᱢ ᱥᱟᱰᱮ ᱠᱟᱱᱟ 6ᱴᱟ᱾ ᱟᱨ ᱚᱲᱟᱜ ᱠᱚᱨᱮᱱᱟᱜ ᱡᱷᱮᱸᱜᱟ ᱡᱷᱟᱴᱠᱟ ᱨᱤᱧ ᱛᱟᱦᱮᱸ ᱞᱮᱱᱟ ᱛᱟᱵᱚᱱ, ᱱᱟᱥᱮᱱᱟᱜ ᱫᱟᱜ ᱮ ᱛᱷᱤᱨ ᱞᱟᱜᱼᱟ ᱪᱮ, ᱮᱱᱠᱷᱟᱱ ᱚᱲᱟᱜ ᱨᱮ ᱱᱟᱥᱮᱱᱟᱜ ᱠᱟᱹᱢᱤ ᱠᱚ ᱵᱚᱨᱟᱫ ᱞᱤᱫᱤᱧᱟ, ᱚᱱᱟ ᱦᱤᱥᱟᱹᱵ ᱛᱮ ᱱᱟᱦᱟᱜ ᱱᱤᱛᱚᱜ ᱩᱛᱟᱹᱨᱤᱧ ᱥᱚᱢᱚᱭᱚᱜ ᱠᱟᱱᱟ᱾ ᱟᱨ ᱱᱤᱛᱚᱜ ᱴᱟᱭᱤᱢ ᱥᱟᱰᱮ ᱠᱟᱱᱟ 6ᱴᱟ᱾ ᱟᱨ ᱮᱱᱟ ᱢᱟ ᱵᱟᱱ ᱜᱟᱰᱟᱧ ᱫᱮᱠᱷᱟᱣᱟᱫ ᱯᱮᱭᱟ ᱛᱟᱦᱮᱸᱫ ᱛᱟᱵᱚᱱ, ᱟᱨ ᱱᱤᱛᱚᱜ ᱫᱚ ᱵᱟᱱ ᱜᱟᱰᱟ ᱫᱚ ᱱᱟᱥᱮᱱᱟᱜ ᱠᱚᱢ ᱟᱠᱟᱱᱟ᱾ ᱮᱱᱟᱝ ᱫᱚ ᱯᱩᱨᱟᱹ ᱯᱳᱞ ᱪᱮᱛᱟᱱ ᱛᱮ ᱫᱟᱜ ᱯᱟᱨᱚᱢᱚᱜ ᱠᱟᱱᱟ ᱛᱟᱦᱮᱸᱫ, ᱟᱨ ᱱᱤᱛᱚᱜ ᱫᱚ ᱯᱳᱞ ᱞᱟᱛᱟᱨ ᱛᱮ ᱫᱟᱜ ᱯᱟᱨᱚᱢᱚᱜ ᱠᱟᱱᱟ ᱛᱟᱵᱚᱱ, ᱱᱚᱜᱼᱚᱭ ᱱᱚᱝᱠᱟ᱾ ᱟᱨ ᱱᱚᱣᱟ ᱜᱟᱰᱟ ᱨᱮᱱᱟᱜ ᱧᱩᱛᱩᱢ ᱫᱚ ᱦᱟᱸᱜ ᱠᱟᱱᱦᱩ ᱱᱚᱫᱤ, ᱢᱮᱱᱫᱚ ᱞᱩᱛᱩᱨ ᱨᱮᱱ ᱜᱟᱰᱟ ᱠᱚ ᱢᱮᱱᱟ, ᱵᱟᱪᱮ ᱫᱟᱫᱟ? ᱦᱳᱭ ᱫᱟᱫᱟ, ᱦᱳᱭ᱾ ᱟᱨ ᱱᱩᱭ ᱫᱚ ᱟᱞᱮ ᱚᱲᱟᱜ ᱠᱷᱚᱱᱟᱜ ᱞᱟᱛᱟᱨ ᱥᱮᱫᱤᱡ ᱠᱟᱱᱟᱭ, ᱢᱮᱱᱫᱚ ᱯᱮᱭᱟ ᱯᱩᱱᱭᱟᱹ ᱚᱲᱟᱜ ᱞᱟᱛᱟᱨ ᱥᱮᱫᱤᱡ ᱠᱟᱱᱟᱭ ᱱᱩᱭ ᱫᱟᱫᱟ ᱦᱚᱲ ᱫᱚ᱾ ᱟᱨ ᱪᱮᱫ ᱞᱮᱠᱟ ᱫᱟᱫᱟ? ᱫᱟᱫᱟ, ᱪᱮᱫ ᱞᱤᱧ ᱢᱮᱱᱟ? ᱛᱮᱦᱮᱧ ᱢᱟ ᱟᱹᱰᱤ ᱯᱷᱚᱨᱚᱢ ᱨᱮ ᱢᱮᱱᱟᱢ ᱫᱚ᱾ ᱦᱳᱭ, ᱛᱮᱦᱮᱧ ᱫᱚ ᱚᱱᱮ ᱠᱚ ᱞᱮᱠᱟ ᱵᱟᱱ ᱜᱟᱰᱟ ᱫᱟᱜ ᱫᱚ ᱯᱟᱨᱚᱢ ᱟᱠᱟᱱ ᱫᱚ, ᱚᱱᱟ ᱦᱤᱥᱟᱹᱵ ᱛᱮᱞᱮ ᱠᱟᱹᱡ ᱞᱮ ᱯᱚᱠᱟᱣ ᱧᱚᱜ ᱞᱮᱜᱼᱟ᱾ ᱯᱚᱠᱟᱣ ᱞᱮᱜᱼᱟ ᱯᱮ? ᱦᱳᱭ᱾ ᱟᱪᱪᱷᱟ᱾ ᱦᱳᱭ᱾ ᱪᱮᱫ ᱯᱮ ᱯᱚᱠᱟᱣ ᱞᱮᱜᱼᱟ? ᱴᱚᱱᱤᱠ? ᱴᱚᱱᱤᱠ ᱜᱮ, ᱟᱨ ᱡᱟᱦᱟᱸ ᱟᱵᱚ ᱫᱮᱥᱤ ᱡᱟᱦᱟᱸ ᱠᱚ ᱢᱮᱛᱟᱜ ᱠᱟᱱᱟ, ᱫᱮᱥᱤ ᱴᱚᱱᱤᱠ᱾ ᱫᱮᱥᱤ ᱴᱚᱱᱤᱠ? ᱦᱳᱭ, ᱚᱱᱟ, ᱟᱪᱪᱷᱟ, ᱠᱚᱫᱚ ᱯᱚᱠᱟᱣ ᱧᱚᱜ ᱞᱮᱜᱼᱟ᱾ ᱟᱪᱪᱷᱟ, ᱴᱷᱤᱠ ᱜᱮᱭᱟ᱾ ᱟᱨ ᱚᱱᱮ ᱠᱚ ᱢᱟᱲᱟᱝ ᱢᱟ ᱱᱚᱣᱟ ᱡᱟᱦᱟᱸ ᱧᱮᱞᱚᱜ ᱠᱟᱱᱟ, ᱱᱚᱜᱼᱚ ᱠᱚ ᱟᱹᱰᱤ ᱡᱳᱨ ᱩᱱᱩᱢ ᱞᱮᱜᱼᱟ᱾ ᱩᱱ ᱡᱚᱦᱚᱜ ᱜᱮᱞᱮ ᱯᱟᱨᱚᱢ ᱞᱮᱱᱟ, ᱟᱨᱦᱚᱸ ᱢᱤᱫᱴᱤᱡ ᱡᱚᱥ ᱛᱮᱞᱮ ᱯᱟᱨᱚᱢ ᱞᱮᱱᱟ᱾ ᱡᱚᱥ ᱛᱮᱯᱮ ᱯᱟᱨᱚᱢ ᱞᱮᱱᱟ᱾ ᱩᱱ ᱡᱚᱠᱷᱚᱱ ᱢᱚᱡᱟ ᱵᱩᱡᱷᱟᱹᱜ ᱠᱟᱱᱟ, ᱥᱟᱸᱜᱮ ᱦᱚᱲ ᱠᱚ ᱛᱟᱦᱮᱸ ᱞᱮᱱᱟ᱾ ᱟᱹᱰᱤ ᱪᱮᱦᱨᱟ ᱵᱩᱡᱷᱟᱹᱜ ᱠᱟᱱᱟ, ᱦᱚᱲ ᱠᱚ ᱵᱷᱤᱲ ᱠᱚ ᱛᱟᱦᱮᱸ ᱠᱟᱱᱟ, ᱟᱹᱰᱤ ᱠᱩᱥᱤ ᱵᱩᱡᱷᱟᱹᱜ ᱠᱟᱱ ᱛᱟᱦᱮᱸ, ᱚᱱᱟ ᱯᱟᱨᱚᱢ ᱦᱚᱸ ᱢᱤᱫᱴᱟᱝ ᱨᱟᱹᱥᱠᱟᱹ ᱵᱩᱡᱷᱟᱹᱜ ᱠᱟᱱ ᱛᱟᱦᱮᱸ, ᱢᱟᱱᱮ ᱦᱚᱲ ᱛᱟᱞᱟ ᱥᱟᱢᱟᱝ ᱨᱮ ᱯᱟᱨᱚᱢ ᱦᱚᱸ ᱢᱤᱫᱴᱟᱝ ᱟᱹᱰᱤ ᱠᱩᱥᱤ ᱵᱩᱡᱷᱟᱹᱜ ᱠᱟᱱ ᱛᱟᱦᱮᱸ᱾ ᱟᱪᱪᱷᱟ, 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 ᱴᱷᱤᱠ ᱜᱮᱭᱟ᱾ ᱟᱨ ᱱᱚᱜᱼᱚ ᱱᱚᱝᱠᱟ ᱛᱟᱵᱚᱱ ᱵᱟᱱ ᱟᱠᱟᱱᱟ, ᱟᱨ ᱡᱟᱦᱟᱸ ᱦᱟᱱᱛᱮ ᱠᱷᱚᱱᱟᱜ ᱱᱟᱦᱟᱜ ᱫᱟᱜ ᱫᱚ ᱞᱤᱸᱜᱤ ᱠᱟᱛᱮᱫ ᱱᱟᱦᱟᱜ ᱱᱮᱛᱮ ᱯᱟᱨᱚᱢᱚᱜ ᱠᱟᱱᱟ ᱛᱟᱵᱚᱱ, ᱟᱨ ᱦᱟᱱᱛᱮ ᱫᱚ ᱱᱟᱦᱟᱜ, ᱦᱟᱱᱛᱮ ᱫᱚ ᱟᱹᱛᱩ ᱫᱚ ᱦᱟᱱᱛᱮ ᱫᱚ, ᱦᱟᱱᱛᱮ ᱴᱮᱱᱴᱚ ᱰᱟᱵᱷᱟ ᱦᱟᱱᱛᱮ ᱢᱮᱱᱟᱜᱼᱟ, ᱟᱹᱰᱤ ᱥᱟᱺᱜᱤᱧ ᱦᱟᱱᱛᱮ᱾ ᱟᱨ ᱱᱚᱣᱟ ᱜᱟᱰᱟ ᱫᱚ ᱱᱟᱦᱟᱜ ᱥᱮᱱ ᱟᱠᱟᱱᱟ ᱛᱟᱵᱚᱱ, ᱱᱚᱣᱟ ᱨᱟᱭᱨᱚᱝᱯᱩᱨ ᱜᱮᱪᱮ ᱫᱟᱫᱟ ᱥᱮᱱ ᱟᱠᱟᱱᱟ ᱱᱚᱣᱟ? ᱦᱳᱭ, ᱦᱟᱱᱛᱮ ᱫᱚ ᱵᱟᱹᱞᱤ ᱥᱩᱱᱫᱚᱨ ᱠᱚ ᱢᱮᱛᱟᱜᱟᱜᱼᱟ᱾ ᱦᱳᱭ, ᱱᱚᱣᱟ ᱨᱟᱭᱨᱚᱝᱯᱩᱨ ᱥᱮᱫ ᱞᱮᱠᱟᱛᱮ ᱦᱟᱱᱛᱮ ᱯᱟᱨᱚᱢ ᱟᱠᱟᱱᱟ ᱱᱚᱣᱟ ᱜᱟᱰᱟ ᱜᱮ ᱱᱟᱦᱟᱜ, ᱠᱟᱱᱦᱩ ᱱᱚᱫᱤ᱾ ᱟᱨ ᱱᱚᱣᱟ ᱜᱟᱰᱟ ᱫᱚ ᱚᱠᱟ ᱠᱷᱚᱱᱟᱜ ᱦᱮᱡ ᱟᱠᱟᱱᱟ ᱫᱟᱫᱟ? ᱱᱚᱣᱟ ᱫᱚ ᱟᱵᱚ ᱪᱮᱫ ᱞᱮᱠᱟ ᱵᱚᱱ ᱢᱮᱱᱟ, ᱱᱟᱛᱮ ᱡᱷᱟᱲᱠᱷᱚᱸᱰ ᱥᱮᱫ ᱠᱷᱚᱱ ᱦᱚᱸ, ᱱᱟᱛᱮ ᱟᱵᱚ ᱳᱰᱤᱥᱟ ᱥᱮᱫ ᱠᱷᱚᱱ᱾ ᱢᱟᱱᱮ ᱪᱮᱫ? ᱢᱟᱱᱮ ᱵᱟᱨ ᱥᱮᱫ ᱠᱷᱚᱱ ᱫᱩᱞ ᱢᱤᱫ ᱟᱠᱟᱱᱟ᱾ ᱵᱳᱭᱛᱚᱨᱚᱬᱤ᱾ ᱵᱳᱭᱛᱚᱨᱚᱬᱤ, ᱦᱳᱭ, ᱚᱱᱟ ᱫᱟᱜ ᱦᱚᱸ ᱱᱚᱛᱮ ᱜᱮ ᱦᱤᱡᱩᱜ ᱠᱟᱱᱟ ᱟᱫᱷᱟ ᱫᱚ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱟᱨ ᱱᱚᱜᱼᱚᱭ ᱱᱚᱝᱠᱟ ᱛᱟᱵᱚᱱ ᱱᱤᱛᱚᱜ ᱫᱚ ᱫᱟᱜ ᱠᱚᱢ ᱟᱠᱟᱱᱟ᱾ ᱟᱨ ᱛᱮᱦᱮᱧ ᱧᱤᱫᱟᱹ ᱱᱟᱦᱟᱜ ᱫᱟᱜ ᱠᱷᱟᱱ ᱫᱚ ᱱᱟᱦᱟᱜ ᱟᱨᱦᱚᱸ ᱰᱷᱮᱨᱚᱜ ᱜᱮ ᱪᱚᱝ᱾ ᱰᱷᱮᱨᱚᱜᱼᱟ᱾ ᱟᱫᱚ ᱫᱟᱜ ᱢᱟ ᱱᱟᱦᱟᱜ ᱱᱤᱛᱚᱜ ᱛᱷᱤᱨ ᱟᱠᱟᱜᱼᱟ᱾ ᱟᱫᱚ ᱱᱚᱜᱼᱚᱭ ᱱᱚᱝᱠᱟ ᱱᱤᱛᱚᱜ ᱟᱹᱭᱩᱵ ᱵᱮᱲᱟ ᱠᱟᱹᱴᱤᱡ ᱦᱮᱡ ᱧᱚᱜ ᱦᱩᱭ ᱟᱠᱟᱱᱟ᱾ ᱟᱨ ᱛᱮᱦᱮᱧ ᱢᱟ ᱯᱨᱮᱠᱴᱤᱥ ᱦᱚᱸ ᱵᱟᱭ ᱜᱟᱱ ᱞᱮᱱᱟ ᱛᱟᱵᱚᱱ ᱱᱚᱜᱼᱚ ᱱᱚᱝᱠᱟ ᱫᱟᱜ ᱡᱟᱹᱯᱩᱫ ᱛᱮ᱾ ᱟᱫᱚ ᱜᱟᱯᱟ ᱠᱷᱚᱱᱟᱜ ᱱᱟᱦᱟᱜ ᱯᱨᱮᱠᱴᱤᱥ ᱫᱚ ᱥᱮᱱ ᱦᱩᱭᱩᱜᱼᱟ ᱥᱮᱛᱟᱜ ᱵᱮᱲᱟ᱾ ᱟᱨ ᱜᱟᱯᱟ ᱱᱟᱦᱟᱜ ᱫᱟᱜ ᱟᱞᱚᱭ ᱧᱩᱨ ᱢᱟ, ᱫᱟᱜ ᱧᱩᱨ ᱠᱷᱟᱱ ᱟᱨᱚ ᱵᱟᱭ ᱜᱟᱱᱚᱜᱼᱟ ᱛᱟᱵᱚᱱ, ᱟᱹᱰᱤ ᱢᱩᱥᱠᱤᱞ ᱟᱹᱛᱩ ᱫᱤᱥᱚᱢ ᱨᱮ᱾ 2 days later. ᱟᱨ ᱛᱮᱦᱮᱧ ᱫᱚ ᱱᱟᱦᱟᱜ 15 ᱛᱟᱹᱨᱤᱠᱷ ᱠᱟᱱᱟ ᱛᱟᱵᱚᱱ, ᱢᱮᱱᱫᱚ ᱱᱟᱦᱟᱜ ᱦᱟᱯᱤ ᱤᱱᱰᱤᱯᱮᱱᱰᱮᱱᱥ ᱰᱮ ᱞᱮᱠᱟᱱ ᱫᱤᱱ ᱨᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ ᱛᱟᱦᱮᱸᱭᱮᱱᱟ᱾ ᱟᱨ ᱦᱚᱞᱟ ᱵᱟᱝ ᱢᱟᱫᱷᱮᱨ ᱦᱤᱞᱳᱜ ᱠᱷᱚᱱᱟᱜ ᱟᱨ ᱵᱷᱤᱰᱤᱭᱳ ᱠᱚ ᱵᱟᱹᱧ ᱵᱮᱱᱟᱣ ᱜᱚᱫ ᱫᱟᱲᱮ ᱟᱠᱟᱫ, ᱛᱮᱦᱮᱧ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ, ᱢᱮᱱᱫᱚ ᱱᱟᱦᱟᱜ ᱱᱤᱛᱚᱜ ᱥᱮᱛᱟᱜ ᱴᱟᱭᱤᱢ ᱠᱟᱱᱟ, ᱴᱟᱭᱤᱢ ᱥᱟᱰᱮ ᱟᱠᱟᱱᱟ 7:12᱾ ᱟᱨ ᱦᱚᱞᱟ ᱦᱚᱸ ᱡᱟᱸᱜᱟ ᱡᱷᱟᱴᱠᱟ ᱨᱤᱧ ᱛᱟᱦᱮᱸᱭᱮᱱᱟ, ᱪᱮᱫ ᱤᱧ ᱢᱮᱱᱟ ᱛᱟᱵᱚᱱ, ᱚᱲᱟᱜ ᱦᱮᱡ ᱠᱟᱛᱮᱫ ᱮᱠᱞᱟ ᱦᱚᱲ ᱚᱱᱠᱟ ᱡᱟᱸᱜᱟ ᱡᱷᱟᱴᱠᱟ ᱨᱮ ᱛᱟᱦᱮᱸ ᱠᱟᱱᱟ, ᱟᱹᱰᱤ ᱢᱩᱥᱠᱤᱞ ᱜᱮᱢ ᱵᱩᱡᱷᱟᱹᱣᱟ, ᱟᱨ ᱪᱤᱠᱟᱹᱭᱟᱢ᱾ ᱟᱫᱚ ᱵᱚᱲᱦᱮ ᱛᱮ ᱴᱟᱭᱤᱢ ᱚᱰᱚᱠ ᱠᱟᱛᱮᱫ ᱱᱟᱦᱟᱜ ᱱᱤᱛᱚᱜ ᱟᱞᱮ ᱟᱹᱛᱩ ᱜᱚᱰᱟ ᱥᱮᱛᱟᱜ ᱵᱮᱲᱟ ᱯᱨᱮᱠᱴᱤᱥ ᱱᱟᱜ ᱤᱧ ᱨᱟᱞᱟᱵ ᱞᱟᱹᱜᱤᱫ ᱛᱟᱵᱚᱱ᱾ ᱟᱨ ᱜᱟᱹᱰᱤ ᱠᱚᱧ ᱛᱤᱸᱜᱩ ᱴᱷᱤᱠ ᱠᱮᱜᱼᱟ ᱨᱟᱪᱟᱨᱮ᱾ ᱟᱨ ᱵᱟᱵᱟ ᱦᱚᱸ ᱥᱮᱛᱟᱜ ᱥᱮᱛᱟᱜ ᱵᱩᱨᱩᱥ ᱯᱷᱩᱨᱪᱟᱹ ᱵᱟᱲᱟᱭᱮᱱᱟᱭ ᱟᱨ ᱡᱩᱥ ᱠᱚᱦᱚᱸ ᱵᱮᱱᱟᱣ ᱠᱟᱛᱮ ᱤᱧ ᱨᱮᱰᱤ ᱟᱠᱟᱫ᱾ ᱱᱤᱛᱚᱜ ᱤᱧ ᱟᱨ ᱵᱟᱵᱟ ᱛᱮᱞᱤᱧ ᱞᱮ ᱧᱩᱭᱟ᱾ ᱦᱮᱸ ᱵᱟ? ᱵᱩᱨᱩᱥ ᱮᱱᱟᱢ ᱪᱮ ᱵᱟᱝ? ᱦᱚᱸ, ᱵᱩᱨᱩᱥ ᱮᱱᱟᱹᱧ᱾ ᱯᱩᱨᱟᱹ ᱰᱟᱴᱟ ᱠᱚᱢ ᱞᱟᱥᱮᱨ ᱴᱷᱤᱠ ᱠᱮᱜᱼᱟ? ᱦᱳᱭ, ᱱᱤᱛᱚᱝ ᱡᱚᱛᱚ ᱴᱷᱤᱠ ᱮᱱᱟ᱾ ᱦᱮᱸ? ᱦᱳᱭ, ᱡᱚᱛᱚ ᱴᱷᱤᱠ ᱜᱮᱭᱟ᱾ ᱟᱨ ᱛᱮᱦᱮᱧ ᱫᱚ ᱚᱠᱟ ᱥᱮᱫ ᱮᱢ ᱥᱮᱱᱚᱜᱼᱟ ᱯᱨᱳᱜᱨᱟᱢ? ᱯᱨᱳᱜᱨᱟᱢ ᱱᱤᱛᱚᱝ ᱫᱚ ᱵᱟᱹᱱᱩᱜ ᱟᱱᱟ, ᱱᱟᱦᱟᱜ ᱵᱟᱹᱫᱽ ᱥᱮᱫ ᱪᱟᱞᱟᱜ ᱦᱩᱭᱩᱜᱼᱟ᱾ ᱵᱟᱹᱫᱽ ᱥᱮᱫ ᱜᱮ ᱵᱟᱪᱮ? ᱦᱳᱭ᱾ ᱦᱳᱭ ᱛᱚ᱾ ᱟᱨ ᱤᱭᱟᱹ ᱫᱚ ᱵᱟ, ᱪᱮᱫ ᱠᱚ ᱢᱮᱱᱟ? ᱠᱟᱰᱷᱟᱱ ᱠᱚᱫᱚ ᱯᱩᱨᱟᱹ ᱪᱟᱵᱟᱭᱮᱱᱟ ᱪᱮ? ᱦᱳᱭ, ᱪᱟᱵᱟᱭᱮᱱᱟ, ᱱᱤᱛᱚᱝ ᱦᱮᱲᱦᱮᱫ ᱠᱚ ᱟᱨᱟᱢᱵᱚ ᱟᱠᱟᱱᱟ᱾ ᱦᱳᱭ ᱛᱚ᱾ ᱦᱳᱭ᱾ ᱟᱨ ᱚᱱᱮ ᱚᱱᱠᱟ ᱱᱟᱦᱟᱜ ᱠᱟᱰᱷᱟᱱ ᱠᱚᱫᱚᱞᱮ ᱪᱟᱵᱟ ᱟᱠᱟᱜᱼᱟ᱾ ᱟᱨ ᱨᱚᱦᱚᱭ ᱠᱚᱦᱚᱸ ᱪᱟᱵᱟ ᱟᱠᱟᱱᱟ᱾ ᱠᱷᱟᱹᱞᱤ ᱦᱮᱲᱦᱮᱫ ᱛᱮᱫ ᱜᱮ ᱱᱟᱦᱟᱜ ᱠᱚᱢ ᱥᱚᱢ ᱵᱟᱹᱠᱤ ᱢᱮᱱᱟᱜᱼᱟ᱾ ᱛᱤᱱᱟᱹᱜ ᱜᱟᱱ ᱠᱮᱫᱟᱨ ᱠᱚᱨᱮ ᱡᱷᱟᱲᱟ ᱧᱚᱜ ᱟᱠᱟᱱᱟ ᱵᱟᱪᱮ ᱵᱟᱝ? ᱦᱳᱭ, ᱚᱱᱟ ᱛᱤᱱᱟᱹᱜ ᱜᱟᱱ ᱢᱩᱞᱭᱟᱹ ᱠᱚ ᱞᱟᱜᱟᱣ ᱦᱩᱭᱩᱜ ᱠᱟᱱᱟ᱾ ᱦᱳᱭ ᱛᱚ᱾ ᱟᱫᱚ ᱴᱷᱤᱠ ᱜᱮᱭᱟ, ᱱᱤᱛᱚᱜ ᱡᱩᱥ ᱞᱤᱧ ᱧᱩᱭᱟ ᱵᱟᱵᱟ ᱥᱟᱞᱟᱜ, ᱦᱮᱸ ᱵᱟᱝ? ᱡᱩᱥ ᱤᱧ ᱵᱮᱱᱟᱣ ᱟᱠᱟᱫ ᱯᱩᱨᱟᱹ᱾ ᱦᱳᱭ, ᱦᱳᱭ᱾ ᱟᱨ ᱤᱧ ᱴᱟᱴᱟ ᱵᱟᱡᱟᱨ ᱥᱮᱱ ᱡᱚᱠᱷᱟᱜ ᱢᱟ ᱡᱩᱥ ᱠᱚᱜᱮ ᱵᱟᱢ ᱧᱩ ᱵᱟᱲᱟᱭᱮᱫ ᱛᱟᱦᱮᱸᱫ᱾ ᱦᱮᱸ᱾ ᱟᱨ ᱛᱮᱦᱮᱧ ᱫᱚ ᱡᱩᱥ ᱠᱚ ᱵᱮᱱᱟᱣ ᱠᱟᱜ ᱟᱢ ᱵᱟᱠᱷᱨᱟ, ᱟᱨ ᱵᱚᱰᱤ ᱠᱚ ᱠᱟᱹᱴᱤᱡ ᱡᱩᱥ ᱧᱩ ᱠᱟᱛᱮ ᱵᱚᱰᱤ ᱠᱚᱞᱟᱝ ᱵᱮᱱᱟᱣ ᱧᱚᱜᱟ᱾ ᱦᱳᱭ, ᱦᱳᱭ, ᱴᱷᱤᱠ ᱜᱮᱭᱟ᱾ ᱟᱫᱚ ᱨᱮᱰᱤ ᱴᱷᱤᱠ ᱠᱟᱹᱧ ᱛᱟᱵᱚᱱ᱾ ᱟᱨ ᱚᱠᱟᱢ ᱥᱮᱱᱚᱜ ᱠᱟᱱᱟ? ᱚᱠᱟ ᱛᱮᱦᱚᱸ ᱵᱟᱝ᱾ ᱦᱳᱭ, ᱱᱚᱰᱮ ᱪᱮᱭᱟᱨ ᱨᱮ ᱫᱩᱲᱩᱵ ᱢᱮ, ᱡᱩᱥ ᱵᱮᱱᱟᱣ ᱠᱟᱜ ᱟᱹᱧ, ᱟᱹᱜᱩᱣᱟᱢ ᱠᱟᱹᱱᱟᱹᱧ᱾ ᱟᱨ ᱯᱩᱨᱟᱹᱯᱩᱨᱤ ᱡᱩᱥ ᱠᱚᱫᱚ ᱵᱮᱱᱟᱣ ᱠᱟᱛᱮ ᱨᱮᱰᱤ ᱴᱷᱤᱠ ᱜᱚᱫ ᱟᱠᱟᱫ ᱛᱟᱵᱚᱱᱟ᱾ ᱟᱨ ᱵᱟᱵᱟᱣᱟᱜ ᱜᱤᱞᱟᱹᱥ ᱠᱷᱚᱱᱟᱜ ᱜᱮ ᱡᱩᱥ ᱫᱚ ᱫᱩᱞᱤᱧ ᱮᱦᱚᱵᱟ᱾ ᱟᱨ ᱱᱚᱣᱟ ᱫᱚ ᱱᱟᱦᱟᱜ ᱤᱧᱟᱹᱜ ᱜᱤᱞᱟᱹᱥ᱾ ᱱᱚᱝᱠᱟ ᱫᱤᱱ ᱡᱩᱥᱮᱢ ᱧᱩᱭ ᱠᱷᱟᱱ ᱫᱚ ᱵᱚᱲᱦᱮ ᱵᱚᱰᱤ ᱵᱮᱱᱟᱜ ᱜᱮᱭᱟ ᱪᱮ ᱵᱟᱝ? ᱦᱚᱸ, ᱦᱚᱸ᱾ ᱡᱟᱦᱟᱸ ᱰᱮᱢᱮᱡᱽ ᱤᱧ ᱧᱮᱞᱮᱫ ᱢᱮᱭᱟ ᱥᱮ, ᱦᱳᱭ, ᱦᱳᱭ᱾ ᱯᱩᱨᱟᱹ ᱰᱟᱺᱜᱩᱣᱟᱹ ᱠᱚᱲᱟ ᱞᱮᱠᱟᱢ ᱪᱮᱸᱜᱷᱟ ᱜᱚᱫᱚᱜᱼᱟ᱾ ᱦᱚᱸ, ᱴᱷᱤᱠ ᱜᱮᱭᱟ, ᱱᱚᱣᱟ ᱧᱩ ᱦᱩᱭᱩᱜᱼᱟ᱾ ᱴᱷᱤᱠ ᱜᱮᱭᱟ, ᱢᱟᱥᱮ ᱧᱩ ᱧᱚᱜ ᱢᱮ᱾ ᱟᱹᱰᱤ ᱫᱤᱱ ᱯᱚᱨᱮᱢ ᱧᱩᱭᱮᱫ ᱫᱚ ᱵᱟᱝ, ᱚᱱᱟᱛᱮᱧ ᱫᱮᱠᱷᱟᱣ ᱧᱚᱜ ᱮᱫ ᱢᱮᱭᱟ᱾ ᱥᱤᱵᱤᱞ ᱠᱟᱱᱟ ᱥᱮ ᱵᱟᱝ? ᱦᱚᱸ, ᱦᱚᱸ᱾ ᱥᱤᱵᱤᱞ ᱠᱟᱱᱟ ᱛᱚ? ᱥᱤᱵᱤᱞ ᱠᱟᱱᱟ᱾ ᱟᱨ ᱱᱚᱛᱮ ᱠᱚᱭᱚᱜ ᱧᱚᱜ ᱠᱟᱛᱮ ᱱᱟᱥᱮᱱᱟᱜ ᱢᱩᱞᱩᱡ ᱢᱮᱥᱟ ᱞᱟᱸᱫᱟ ᱜᱚᱫ ᱠᱟᱜ ᱢᱮ᱾ ᱦᱚᱸ᱾ ᱥᱤᱵᱤᱞ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱞᱟᱹᱭ ᱧᱚᱜ ᱟᱠᱚ ᱢᱮ, ᱥᱤᱵᱤᱞ ᱠᱟᱱ ᱜᱮᱭᱟ ᱦᱳᱭ, ᱢᱮᱱᱛᱮ᱾ ᱥᱤᱵᱤᱞ ᱠᱟᱱ ᱜᱮᱭᱟ ᱛᱟᱵᱚᱱ, ᱡᱟᱦᱟᱸ ᱛᱤᱱᱟᱹᱜ ᱤᱧ ᱧᱩᱭᱮᱫ ᱱᱚᱰᱮ᱾ ᱦᱳᱭ, ᱟᱹᱰᱤ ᱦᱳᱭ᱾ ᱥᱤᱵᱤᱞ ᱜᱤᱧ ᱵᱩᱡᱷᱟᱹᱣ ᱠᱮᱜᱼᱟ᱾ ᱥᱤᱵᱤᱞ ᱜᱮᱢ ᱵᱩᱡᱷᱟᱹᱣ ᱠᱮᱜᱼᱟ ᱛᱚ? ᱦᱳᱭ᱾ ᱟᱪᱪᱷᱟ, ᱴᱷᱤᱠ ᱜᱮᱭᱟ ᱛᱚᱵᱮ᱾ ᱵᱟᱨ ᱯᱮ ᱠᱚᱲᱚᱡ ᱨᱮᱜᱮᱧ ᱪᱟᱵᱟ ᱜᱚᱫ ᱠᱟᱫᱟ ᱛᱟᱵᱚᱱ, ᱟᱹᱰᱤ ᱪᱮᱦᱨᱟ ᱥᱤᱵᱤᱞ ᱜᱮ ᱵᱩᱡᱷᱟᱹᱣ ᱮᱱᱟ᱾ ᱟᱨ ᱴᱟᱴᱟ ᱵᱟᱡᱟᱨ ᱨᱮ ᱛᱟᱦᱮᱸ ᱡᱚᱠᱷᱟᱜ ᱢᱟ ᱡᱩᱥ ᱜᱮ ᱵᱟᱹᱧ ᱧᱩᱭᱮᱫ ᱛᱟᱦᱮᱸᱫ, ᱡᱟᱦᱟᱸ ᱱᱚᱰᱮ ᱦᱮᱡ ᱠᱟᱛᱮᱫ ᱜᱮ ᱡᱩᱥ ᱠᱚ ᱱᱚᱜᱼᱚ ᱱᱚᱝᱠᱟ ᱵᱮᱱᱟᱣ ᱠᱟᱛᱮᱫ ᱧᱩ ᱵᱟᱲᱟ ᱦᱩᱭᱩᱜ ᱠᱟᱱᱟ᱾ ᱟᱨ ᱱᱚᱰᱮ ᱢᱟ ᱚᱱᱠᱟ ᱥᱟᱢᱟᱱ ᱜᱨᱟᱭᱱᱰᱟᱨ ᱢᱮᱥᱤᱱ ᱦᱚᱸ ᱵᱟᱹᱪᱩᱜ ᱫᱚ, ᱟᱨ ᱚᱠᱟᱨᱮ ᱡᱩᱥᱮᱢ ᱵᱮᱱᱟᱣᱟ? ᱮᱱᱠᱷᱟᱱ ᱱᱚᱰᱮ ᱜᱮ ᱱᱚᱜᱼᱚ ᱱᱚᱝᱠᱟ ᱵᱮᱱᱟᱣ ᱦᱩᱭᱱᱟ ᱛᱟᱵᱚᱱ᱾ ᱟᱨ ᱟᱹᱛᱩ ᱫᱤᱥᱚᱢ ᱨᱮ ᱯᱨᱮᱠᱴᱤᱥ ᱠᱟᱹᱴᱤᱡ ᱱᱤᱛᱚᱜ ᱡᱟᱹᱯᱩᱫ ᱫᱤᱱ ᱨᱮ ᱚᱱᱠᱟ ᱵᱟᱭ ᱜᱟᱱ ᱫᱷᱟᱨᱟᱜ ᱠᱟᱱᱟ, ᱫᱤᱱ ᱟᱨ ᱫᱤᱱ ᱩᱛᱟᱹᱨ ᱫᱟᱜ ᱮ ᱧᱩᱨᱮᱫ ᱫᱚ ᱛᱟᱵᱚᱱ᱾ ᱛᱮᱦᱮᱧ ᱦᱚᱸ ᱧᱤᱫᱟᱹᱭ ᱧᱩᱨ ᱠᱮᱜᱼᱟ, ᱟᱫᱚ ᱡᱟᱹᱥᱛᱤ ᱫᱚ ᱵᱟᱭ ᱧᱩᱨ ᱞᱟᱜᱼᱟ, ᱠᱚᱢ ᱥᱚᱢ ᱚᱱᱠᱟ ᱡᱷᱤᱯᱤᱨ ᱡᱷᱤᱯᱤᱨ ᱮ ᱧᱩᱨ ᱵᱟᱲᱟ ᱧᱚᱜ ᱠᱮᱜᱼᱟ᱾ ᱟᱨ ᱱᱤᱛᱚᱜ ᱱᱟᱦᱟᱜ ᱛᱷᱤᱨ ᱧᱚᱜ ᱟᱠᱟᱫ ᱛᱤᱧ ᱢᱮᱱᱟᱜᱼᱟ, ᱦᱟᱯᱮ ᱜᱚᱰᱟ ᱥᱮᱫ ᱤᱧ ᱥᱮᱱ ᱧᱚᱜᱚᱜ ᱜᱮᱭᱟ᱾ ᱟᱨ ᱵᱟᱹᱧ ᱯᱨᱮᱠᱴᱤᱥ ᱤᱫᱤ ᱞᱮᱠᱷᱟᱱ ᱟᱨ ᱚᱠᱟ ᱱᱟᱦᱟᱜ ᱨᱤᱠᱚᱵᱷᱟᱨᱤ ᱦᱩᱭᱩᱜᱼᱟ? ᱟᱨ ᱱᱚᱣᱟ ᱢᱟᱥᱚ ᱛᱮ ᱡᱟᱦᱟᱸ ᱞᱮᱠᱟᱛᱮ ᱨᱤᱠᱚᱵᱷᱟᱨᱤ ᱦᱩᱭᱩᱜ ᱜᱮᱭᱟ ᱛᱟᱵᱚᱱ᱾ ᱟᱨ ᱦᱤᱡᱩᱜ ᱢᱟᱥᱚ ᱥᱮᱫ ᱠᱷᱚᱱᱟᱜ ᱟᱫᱚ ᱯᱩᱨᱟᱹᱯᱩᱨᱤ ᱠᱚᱱᱴᱤᱱᱤᱭᱩ ᱠᱷᱮᱞ ᱦᱩᱭᱩᱜᱼᱟ ᱢᱮᱱᱛᱮᱧ ᱢᱮᱱᱮᱫᱼᱟ᱾ ᱟᱫᱚ ᱱᱚᱜᱼᱚ ᱱᱚᱝᱠᱟ ᱱᱟᱦᱟᱜ ᱯᱨᱮᱠᱴᱤᱥ ᱥᱮᱱ ᱩᱛᱟᱹᱨᱚᱜ ᱠᱟᱱ ᱜᱤᱭᱟᱹᱧ᱾ ᱟᱨ ᱛᱮᱦᱮᱧ ᱡᱟᱹᱯᱩᱫ ᱞᱮᱠᱟᱱ ᱫᱤᱱ ᱨᱮᱫᱚ ᱱᱟᱦᱟᱜ ᱜᱚᱰᱟ ᱨᱮᱫᱚ ᱯᱟᱞᱮᱫ ᱮᱠᱞᱟ ᱜᱮ ᱱᱟᱦᱟᱜ ᱯᱨᱮᱠᱴᱤᱥ ᱦᱩᱭᱩᱜᱼᱟ᱾ ᱟᱫᱚ ᱴᱷᱤᱠ ᱜᱮᱭᱟ, ᱱᱤᱛᱚᱜ ᱵᱷᱤᱰᱤᱭᱳᱧ ᱢᱩᱪᱟᱹᱫ ᱦᱟᱛᱟᱲ ᱠᱟᱜ ᱠᱟᱱᱟ ᱱᱚᱰᱮ᱾ ᱟᱨ ᱟᱞᱮ ᱟᱹᱛᱩ ᱜᱚᱰᱟ ᱟᱹᱰᱤ ᱫᱤᱱ ᱯᱚᱨᱮ ᱥᱮᱴᱮᱨ ᱩᱛᱟᱹᱨ ᱦᱩᱭᱱᱟ᱾ ᱢᱮᱱᱫᱚ ᱱᱟᱦᱟᱜ ᱡᱟᱦᱟᱸ ᱴᱟᱴᱟ ᱥᱮᱱ ᱠᱟᱛᱮ ᱫᱚ ᱱᱟᱦᱟᱜ ᱵᱟᱹᱧ ᱦᱮᱡ ᱩᱛᱟᱹᱨ ᱟᱠᱟᱱᱟ ᱛᱟᱵᱚᱱ ᱟᱞᱮ ᱟᱹᱛᱩ ᱜᱚᱰᱟ ᱫᱚ᱾ ᱛᱮᱦᱮᱧ ᱩᱛᱟᱹᱨ ᱱᱟᱦᱟᱜ ᱤᱧ ᱦᱤᱨᱤᱧ ᱮᱦᱚᱵ ᱠᱮᱜᱼᱟ᱾ ᱟᱨ ᱱᱚᱜᱼᱚᱭ ᱱᱚᱝᱠᱟ ᱛᱟᱵᱚᱱ ᱜᱚᱰᱟ, ᱜᱚᱰᱟ ᱠᱚᱨᱮ ᱫᱟᱜ ᱠᱚ ᱰᱟᱵᱽᱨᱟ ᱟᱠᱟᱱ ᱜᱮᱭᱟ ᱟᱥᱟᱲ ᱫᱤᱱ ᱨᱮ᱾ ᱟᱫᱚ ᱴᱷᱤᱠ ᱜᱮᱭᱟ, ᱱᱤᱛᱚᱜ ᱮᱠᱞᱟ ᱜᱮ ᱪᱷᱩᱴᱟᱹᱣ ᱦᱩᱭᱩᱜᱼᱟ ᱛᱟᱵᱚᱱ ᱟᱞᱮ ᱟᱹᱛᱩ ᱜᱚᱰᱟ ᱨᱮ᱾ ᱠᱟᱯ ᱠᱟᱯ ᱥᱟᱫᱚᱢ ᱞᱮᱠᱟ ᱠᱟᱹᱴᱤᱡ ᱠᱟᱢᱥᱟᱣ ᱧᱚᱜ ᱦᱩᱭᱩᱜᱼᱟ᱾ ᱟᱨ ᱵᱚᱞ ᱮᱱᱮᱡ ᱦᱚᱸ ᱵᱟᱢ ᱪᱷᱩᱴᱟᱹᱣ ᱛᱮᱦᱚᱸ ᱵᱟᱭ ᱜᱟᱱᱚᱜ ᱫᱚ ᱛᱟᱵᱚᱱ᱾ ᱱᱚᱜᱼᱚᱭ ᱱᱚᱝᱠᱟ ᱰᱮᱞᱤ ᱠᱷᱟᱴᱟᱣ ᱦᱩᱭᱟᱢᱟ, ᱰᱮᱞᱤ ᱯᱨᱮᱠᱴᱤᱥ ᱦᱩᱭᱟᱢᱟ, ᱛᱚᱵᱮ ᱩᱛᱟᱹᱨ ᱵᱚᱞ ᱮᱱᱮᱡ ᱦᱚᱸ ᱜᱟᱱᱚᱜᱼᱟ᱾ ᱟᱨ ᱠᱤᱪᱷᱩ ᱫᱤᱱᱮᱢ ᱵᱚᱱᱫ ᱠᱮᱫ ᱠᱷᱟᱱ ᱚᱱᱟ ᱨᱤᱠᱚᱵᱷᱟᱨᱤ ᱞᱟᱹᱜᱤᱫ ᱛᱮ ᱟᱹᱰᱤ ᱢᱩᱥᱠᱤᱞ᱾ ᱡᱟᱦᱟᱸ ᱞᱮᱠᱟ ᱤᱧ ᱤᱱᱡᱩᱨᱤ ᱠᱟᱛᱮᱫ ᱱᱟᱦᱟᱜ ᱩᱱᱟᱹᱜ ᱫᱤᱱ ᱨᱮᱥᱴ ᱨᱤᱧ ᱛᱟᱦᱮᱸ ᱞᱮᱱᱟ, ᱦᱟᱱᱟ 4 ᱢᱟᱥ ᱜᱟᱱ, 3-4 ᱢᱟᱥ ᱜᱟᱱ᱾ ᱟᱨ ᱚᱱᱟ ᱨᱤᱠᱚᱵᱷᱟᱨᱤ ᱞᱟᱹᱜᱤᱫ ᱛᱮ ᱱᱤᱛᱚᱜ ᱴᱟᱭᱤᱢ ᱞᱟᱜᱟᱜ ᱠᱟᱱ ᱜᱮᱭᱟ, ᱛᱚ ᱠᱚᱥᱴᱚ ᱦᱚᱸ ᱵᱩᱡᱷᱟᱹᱜ ᱠᱟᱱ ᱜᱮᱭᱟ᱾ ᱟᱫᱚ ᱴᱷᱤᱠ ᱜᱮᱭᱟ, ᱪᱷᱩᱴᱟᱹᱣ ᱦᱩᱭᱩᱜᱼᱟ, ᱟᱨ ᱵᱟᱢ ᱪᱷᱩᱴᱟᱹᱣ ᱛᱮᱦᱚᱸ ᱵᱟᱭ ᱜᱟᱱᱚᱜᱼᱟ᱾ ᱪᱮᱫ ᱞᱮᱠᱟ ᱢᱚᱱᱫᱨᱚ? ᱟᱨ ᱜᱚᱰᱟ ᱜᱮ ᱵᱟᱢ ᱦᱤᱡᱩᱜ ᱠᱟᱱ ᱫᱚ? ᱜᱚᱰᱟ ᱵᱟᱢ ᱦᱤᱡᱩᱜ ᱠᱟᱱᱟ, ᱜᱚᱲᱚ ᱦᱚᱸ ᱵᱟᱢ ᱜᱚᱲᱚᱣᱟᱹᱧ ᱠᱟᱱᱟ᱾ ᱟᱨ ᱱᱩᱭᱟᱜ ᱧᱩᱛᱩᱢ ᱫᱚ ᱢᱚᱦᱮᱱᱫᱨᱚ ᱫᱚ ᱱᱟᱦᱟᱜ ᱵᱟᱝᱟ, ᱢᱚᱡᱟ ᱛᱮ ᱢᱚᱦᱮᱱᱫᱨᱚᱧ ᱢᱮᱛᱟᱭᱟ᱾ ᱟᱨ ᱱᱩᱭᱟᱜ ᱧᱩᱛᱩᱢ ᱫᱚ ᱠᱨᱤᱥᱱᱟ᱾ ᱟᱨ ᱪᱮᱫ ᱞᱮᱠᱟ, ᱦᱮᱡ ᱧᱚᱜᱚᱜ ᱢᱮ᱾ ᱢᱟᱱᱮ ᱜᱚᱰᱟ ᱥᱩᱨ ᱦᱚᱲ ᱠᱟᱛᱮᱫ ᱜᱚᱰᱟ ᱵᱟᱢ ᱦᱤᱡᱩᱜ ᱠᱟᱱᱟ᱾ ᱦᱮᱸ, ᱟᱞᱮ ᱦᱟᱱᱟ ᱰᱩᱝᱨᱤ ᱦᱟᱱᱟ ᱯᱟᱥᱴᱟ ᱦᱚᱲ ᱠᱟᱛᱮᱫ ᱱᱚᱛᱮ ᱜᱚᱰᱟ ᱞᱮ ᱦᱤᱡᱩᱜ ᱠᱟᱱᱟ᱾ ᱟᱢ ᱫᱚ ᱦᱩᱱᱟᱹᱝ ᱱᱤᱛᱚᱜ ᱛᱮᱫᱚ ᱦᱩᱱᱟᱹᱝ ᱴᱤᱵᱷᱤ ᱠᱚᱨᱮ ᱞᱮ ᱧᱮᱞ ᱢᱮᱢᱟ, ᱚᱱᱠᱟ ᱦᱩᱱᱟᱹᱝ ᱢᱤᱱᱟᱹᱧᱟ᱾ ᱜᱚᱰᱟ ᱥᱩᱨ ᱦᱚᱲ ᱠᱟᱱᱟᱢ ᱪᱮ? ᱟᱨ ᱩᱱᱟᱹᱜ ᱪᱟᱭᱞᱟᱜ ᱵᱚᱭᱞᱟᱜ ᱠᱚᱲᱟᱭ ᱵᱮᱱᱟᱣ ᱟᱠᱟᱫ ᱢᱮᱭᱟ ᱪᱟᱸᱫᱚ ᱵᱚᱸᱜᱟ, ᱟᱨ ᱱᱚᱜᱼᱚᱭ ᱱᱚᱝᱠᱟ ᱠᱷᱟᱹᱞᱤ ᱜᱮ᱾ ᱟᱨ ᱪᱮᱫ ᱠᱚᱢ ᱪᱤᱠᱟᱹ ᱵᱟᱲᱟᱭᱟ ᱚᱲᱟᱜ ᱠᱚᱨᱮ ᱱᱚᱣᱟ ᱵᱟᱨᱥᱤᱧ? ᱦᱳᱭ, ᱟᱫᱚ ᱵᱚᱞ ᱠᱚ ᱟᱞᱚᱢ ᱮᱱᱮᱡᱼᱟ ᱟᱢ ᱫᱚ, ᱵᱮᱥ ᱫᱷᱟᱨᱟ ᱯᱟᱲᱦᱟᱜ ᱢᱮ, ᱦᱳᱭ ᱪᱮ? ᱟᱨ ᱱᱚᱛᱮ ᱠᱚᱭᱚᱜ ᱧᱚᱜ ᱢᱮ᱾ ᱟᱨ ᱪᱮᱫ ᱮᱢ ᱪᱟᱹᱠᱨᱤᱭᱟ ᱛᱚᱵᱮ? ᱪᱮᱫ ᱮᱢ ᱪᱟᱹᱠᱨᱤᱭᱟ? ᱡᱟᱦᱟᱱᱟᱜ? ᱢᱟᱱᱮ ᱡᱟᱦᱟᱱᱟᱜ ᱜᱮ, ᱢᱟᱱᱮ ᱵᱩᱥᱟᱹᱜ ᱵᱟᱠᱷᱟᱱ ᱵᱩᱥᱟᱹᱜ, ᱚᱱᱮ ᱯᱟᱡᱷᱟᱲ ᱞᱮᱠᱟ᱾ ᱵᱩᱥᱩᱵ ᱵᱟᱠᱷᱟᱱ ᱵᱩᱥᱟᱹᱜ ᱵᱟ᱾ ᱡᱟᱦᱟᱱᱟᱜ ᱧᱟᱢᱚᱜ ᱚᱱᱟ ᱪᱟᱹᱠᱨᱤ᱾ ᱯᱩᱨᱟᱹ ᱴᱷᱟᱹᱣᱠᱟᱹ ᱜᱮᱭᱟ ᱪᱮ? ᱪᱮᱫ ᱮᱢ, ᱟᱢ ᱟᱨᱢᱤ ᱯᱷᱤᱴᱤᱝ ᱠᱚᱲᱟ ᱠᱟᱱᱟᱢ᱾ ᱚᱱᱟ, ᱟᱫᱚ ᱵᱟᱢ ᱫᱟᱹᱲ ᱠᱷᱟᱱ ᱚᱱᱟ ᱦᱚᱸ ᱵᱟᱭ ᱜᱟᱱᱚᱜ ᱫᱚ᱾ ᱪᱮ ᱟᱢ ᱫᱚ ᱟᱨᱢᱤ ᱫᱚ ᱵᱟᱝ ᱯᱟᱞᱮᱱ? ᱟᱨᱢᱤ ᱫᱚ ᱵᱟᱝ? ᱪᱟᱞᱟᱣ ᱦᱩᱭᱩᱜᱼᱟ ᱚᱱᱟ ᱠᱚᱨᱮ ᱦᱚᱸ᱾ ᱪᱮ ᱰᱚᱠᱴᱚᱨ? ᱵᱟᱝ᱾ ᱟᱫᱚ? ᱥᱟᱭᱮᱱᱥ ᱵᱟᱹᱧ ᱯᱟᱲᱦᱟᱜ ᱠᱟᱱᱟ᱾ ᱦᱮᱸ? ᱥᱟᱭᱮᱱᱥ ᱵᱟᱹᱧ ᱪᱮᱫ, ᱛᱤᱱᱟᱹᱜ ᱨᱮᱢ ᱯᱟᱲᱦᱟᱜ ᱠᱟᱱᱟ? +2᱾ +2᱾ ᱪᱮᱫ ᱮᱢ ᱤᱫᱤ ᱟᱠᱟᱫᱼᱟ? ᱟᱨᱴᱥ᱾ ᱟᱨᱴᱥ? ᱚᱠᱟᱨᱮᱢ ᱯᱟᱲᱦᱟᱜ ᱠᱟᱱᱟ? ᱵᱟᱫᱷᱟᱢ᱾ ᱵᱟᱫᱷᱟᱢ ᱨᱮ? ᱟᱨ ᱛᱮᱦᱮᱧ ᱮᱢ ᱥᱮᱱᱚᱜᱼᱟ ᱪᱮ ᱵᱟᱝ ᱠᱚᱞᱮᱡᱽ? ᱵᱟᱝ, ᱛᱮᱦᱮᱧ ᱵᱟᱝ᱾ ᱛᱮᱦᱮᱧ ᱵᱟᱝ ᱠᱟᱱᱟᱢ? ᱟᱪᱪᱷᱟ᱾ ᱟᱨ ᱱᱚᱛᱮ ᱠᱚᱭᱚᱜ ᱧᱚᱜ ᱢᱮ ᱠᱟᱹᱴᱤᱡ᱾ ᱤᱥᱤᱲ ᱧᱚᱜ ᱥᱮ ᱰᱟᱴᱟ ᱥᱟᱯᱷᱟᱭ ᱥᱮ ᱵᱟᱝ? ᱟᱪᱪᱷᱟ, ᱴᱷᱤᱠ ᱜᱮᱭᱟ᱾ ᱟᱨ ᱴᱟᱭᱤᱢ ᱥᱟᱰᱮᱭᱮᱱᱟ 9ᱴᱟ 48᱾ ᱛᱮᱦᱮᱧᱟᱜ ᱯᱨᱮᱠᱴᱤᱥ ᱦᱚᱸ ᱪᱟᱵᱟᱭᱮᱱᱟ ᱛᱟᱵᱚᱱ᱾ ᱱᱤᱛᱚᱜ ᱥᱤᱴᱟᱯ ᱠᱚ ᱠᱟᱹᱴᱤᱡ ᱠᱚᱨᱟᱣ ᱵᱟᱲᱟ ᱧᱚᱜ ᱦᱩᱭᱩᱜᱼᱟ, ᱤᱱᱟᱹ ᱯᱚᱨᱮ ᱰᱟᱭᱨᱮᱠᱴ ᱚᱲᱟᱜ ᱥᱮᱱ ᱦᱩᱭᱩᱜᱼᱟ᱾ ᱫᱟᱠᱟ ᱠᱚ ᱟᱹᱰᱤ ᱠᱚᱰᱨᱟ ᱨᱮᱸᱜᱮᱡ ᱠᱤᱫᱤᱧᱟ ᱛᱟᱵᱚᱱ, ᱨᱚᱲ ᱦᱚᱸ ᱵᱟᱹᱧ ᱜᱟᱱᱚᱜᱼᱟ, ᱛᱷᱟᱜ ᱛᱷᱚᱫᱚᱜ ᱠᱟᱹᱱᱟᱹᱧ᱾ ᱟᱨ ᱯᱷᱟᱭᱱᱟᱞᱤ ᱚᱲᱟᱜ ᱤᱧ ᱥᱮᱴᱮᱨ ᱜᱚᱫ ᱮᱱᱟ ᱛᱟᱵᱚᱱ᱾ ᱴᱟᱭᱤᱢ ᱛᱤᱱᱟᱹᱜ ᱥᱟᱰᱮ ᱜᱚᱫ ᱮᱱᱟ? 10:40᱾ ᱟᱨ ᱫᱟᱠᱟ ᱡᱚᱢ ᱦᱩᱭᱩᱜᱼᱟ ᱛᱟᱵᱚᱱ ᱱᱤᱛᱚᱜ ᱫᱚ, ᱟᱹᱰᱤ ᱠᱚᱴᱚ ᱨᱮᱸᱜᱮᱡ ᱤᱧ ᱠᱟᱱᱟ᱾ ᱵᱟᱵᱟ ᱢᱟ ᱱᱤᱛᱚᱜ ᱜᱮ ᱫᱟᱠᱟ ᱡᱚᱢ ᱩᱴᱷᱟᱹᱭᱮᱱᱟ᱾ ᱦᱮᱸ ᱵᱟ? ᱫᱟᱠᱟᱢ ᱡᱚᱢ ᱩᱴᱷᱟᱹᱭᱮᱱᱟ? ᱪᱮᱫ ᱵᱟᱹᱴᱤᱢ ᱜᱟᱥᱟᱣ ᱛᱟᱨᱟ ᱠᱟᱜ ᱠᱟᱱᱟ? ᱟᱭᱳ ᱫᱚ? ᱵᱟᱹᱫᱽ ᱮ ᱥᱮᱱ ᱱᱟ? ᱦᱚᱸ, ᱦᱚᱸ᱾ ᱚ ᱦᱚᱸ, ᱢᱟᱹᱭ ᱦᱚᱸᱭ ᱥᱮᱱ ᱱᱟ? ᱮᱱᱠᱷᱟᱱ ᱫᱟᱠᱟ ᱚᱠᱚᱭᱤᱧ ᱞᱩ ᱦᱚᱪᱚᱭᱟ? ᱱᱤᱡᱮ ᱛᱮᱜᱮ ᱞᱩ ᱦᱩᱭᱩᱜᱼᱟ ᱛᱚᱵᱮ ᱵᱟᱪᱮ? ᱦᱳᱭ, ᱱᱤᱡᱮ ᱛᱮᱜᱮ᱾ ᱮᱱᱠᱷᱟᱱ ᱱᱤᱡᱮ ᱛᱮᱜᱮ ᱱᱚᱜᱼᱚ ᱱᱚᱝᱠᱟ ᱜᱟᱥᱟᱣ ᱦᱩᱭᱩᱜ ᱠᱟᱱᱟ, ᱢᱟᱱᱮ ᱱᱤᱡᱮ ᱛᱮᱜᱮ ᱞᱩ ᱦᱩᱭᱩᱜᱼᱟ᱾ ᱱᱚᱣᱟ ᱫᱚ ᱟᱹᱰᱤ ᱪᱮᱦᱨᱟ ᱜᱟᱥᱟᱢ ᱜᱟᱱᱚᱜ᱾ ᱦᱚᱸ, ᱱᱚᱣᱟ ᱜᱟᱥᱟᱣ ᱜᱟᱱᱚᱜ ᱠᱟᱱᱟ, ᱥᱟᱵ ᱯᱟᱹᱨᱠᱟᱹᱣ ᱞᱮᱱᱠᱷᱟᱱ ᱫᱚ᱾ ᱥᱟᱵ ᱯᱟᱹᱨᱠᱟᱹᱣ ᱞᱮᱱᱠᱷᱟᱱ ᱵᱟ? ᱦᱳᱭ, ᱱᱚᱣᱟ ᱱᱟᱥᱮᱱᱟᱜ ᱤᱭᱟᱹ, ᱛᱤ ᱠᱚ ᱤᱭᱟᱹ ᱫᱷᱟᱨᱟ᱾ ᱟᱹᱰᱤ ᱛᱟᱡᱟᱢ ᱜᱟᱥᱟᱣᱮᱫᱼᱟ᱾ ᱦᱚᱸ᱾ ᱚᱱᱟ ᱛᱚᱨᱚᱡ ᱛᱮᱢ ᱤᱭᱟᱹ ᱠᱮᱜᱼᱟ ᱥᱮ ᱜᱟᱥᱟᱣ ᱠᱮᱜᱼᱟᱢ? ᱦᱚᱸ, ᱱᱚᱣᱟ ᱥᱟᱵᱚᱱ᱾ ᱥᱟᱵᱚᱱ? ᱦᱳᱭ᱾ ᱵᱟᱵᱟ, ᱱᱚᱜᱼᱚᱭ ᱛᱟᱨᱟᱢ ᱵᱟ᱾ ᱯᱩᱨᱟᱹ ᱱᱚᱣᱟ ᱛᱮᱢ ᱜᱟᱥᱟᱣ ᱯᱷᱩᱨᱪᱟᱹ ᱜᱚᱫ ᱠᱮᱜᱼᱟ᱾ ᱟᱹᱰᱤ ᱞᱚᱜᱚᱱ᱾ ᱯᱩᱨᱟᱹ ᱪᱤᱠᱪᱟᱠ ᱜᱮᱢ ᱧᱮᱞ ᱦᱚᱪᱚ ᱜᱚᱫ ᱠᱮᱫᱟ ᱵᱟ? ᱦᱳᱭ᱾ ᱜᱟᱥᱟᱣ ᱠᱚᱫᱚᱢ ᱵᱟᱰᱟᱭ ᱜᱮᱭᱟ ᱟᱢ ᱦᱚᱸ ᱵᱟ? ᱦᱚᱸ, ᱱᱚᱣᱟ ᱪᱮᱫ ᱦᱩᱭ ᱟᱠᱟᱱ ᱫᱚ? ᱟᱪᱪᱷᱟ, ᱴᱷᱤᱠ ᱜᱮᱭᱟ᱾ ᱟᱨ ᱱᱚᱜᱼᱚᱭ ᱱᱚᱣᱟ ᱫᱚ ᱱᱟᱦᱟᱜ ᱤᱭᱟᱹ ᱠᱟᱱᱟ, ᱛᱩᱞᱥᱤ ᱫᱟᱨᱮ ᱠᱟᱱᱟ ᱛᱟᱵᱚᱱ᱾ ᱟᱨ ᱠᱟᱹᱨᱩᱭᱞᱟ ᱦᱚᱸ ᱱᱤᱡᱮ ᱜᱮᱞᱮ ᱪᱟᱥ ᱟᱠᱟᱜᱼᱟ᱾ ᱱᱚᱜᱼᱚᱭ ᱱᱮᱛᱟᱨ ᱠᱟᱹᱨᱩᱭᱞᱟ ᱫᱟᱨᱮ ᱫᱚ, ᱠᱟᱹᱨᱩᱭᱞᱟ ᱫᱚ ᱚᱱᱠᱟ ᱫᱚ ᱵᱟᱭ ᱡᱚ ᱟᱠᱟᱱᱟ ᱪᱮ ᱵᱟᱝ? ᱦᱳᱭ, ᱤᱱᱠᱟᱹ ᱡᱚ ᱮᱦᱚᱵᱚᱜ ᱠᱟᱱᱟ ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ ᱵᱟᱪᱮ᱾ ᱟᱨ ᱱᱚᱜᱼᱚᱭ ᱱᱚᱣᱟ ᱫᱚ ᱢᱟᱫᱟᱨᱜᱚᱢ ᱫᱟᱨᱮ᱾ ᱪᱚᱨᱚᱲᱟ᱾ ᱪᱚᱨᱚᱲᱟ? ᱪᱚᱨᱚᱲᱟ ᱫᱟᱨᱮ᱾ ᱪᱚᱨᱚᱲᱟ ᱫᱟᱨᱮ᱾ ᱟᱹᱰᱤ ᱱᱟᱣᱟ ᱜᱤᱧ ᱟᱸᱡᱚᱢᱮᱫ ᱫᱚ᱾ ᱪᱚᱨᱚᱲᱟ ᱫᱟᱨᱮ᱾ ᱦᱳᱭ, ᱞᱟᱹᱴᱩ ᱫᱟᱨᱮ ᱠᱟᱱᱟ᱾ ᱞᱟᱹᱴᱩ ᱫᱟᱨᱮ᱾ ᱟᱪᱪᱷᱟ᱾ ᱟᱨᱦᱚᱸ ᱞᱟᱹᱴᱩᱜᱼᱟ ᱱᱟᱦᱟᱜ ᱵᱟᱪᱮ? ᱞᱟᱹᱴᱩᱜᱼᱟ, ᱱᱚᱣᱟ ᱵᱟᱹᱭ ᱵᱟᱹᱭᱛᱮ ᱞᱟᱹᱴᱩ ᱤᱫᱤᱜ ᱠᱟᱱᱟ᱾ ᱟᱹᱰᱤ, ᱟᱹᱰᱤ ᱞᱟᱹᱴᱩᱜᱼᱟ ᱪᱮ? ᱟᱨ ᱦᱟᱱᱟ ᱫᱚ ᱱᱟᱦᱟᱜ ᱜᱷᱟᱱᱴᱟᱲ ᱫᱟᱨᱮ ᱠᱟᱱᱟ᱾ ᱜᱷᱟᱱᱴᱟᱲ ᱠᱚ ᱡᱚ ᱞᱮᱱᱟ, ᱟᱫᱚ ᱪᱟᱵᱟ ᱜᱚᱫ ᱮᱱᱟ ᱛᱟᱵᱚᱱ᱾ ᱱᱚᱣᱟ ᱢᱟ ᱩᱞ ᱫᱟᱨᱮ, ᱱᱚᱣᱟ ᱢᱟ ᱡᱚᱡᱚ ᱫᱟᱨᱮ᱾ ᱟᱨ ᱱᱤᱡᱮ ᱛᱮᱜᱮ ᱫᱟᱠᱟ ᱞᱩ ᱦᱩᱭᱩᱜᱼᱟ ᱛᱟᱵᱚᱱ᱾ ᱵᱟᱵᱟ ᱤᱧ ᱢᱮᱱᱮᱫᱼᱟ, ᱟᱭᱳ ᱟᱨ ᱤᱧ ᱠᱷᱚᱱᱟᱜ ᱦᱩᱰᱤᱧ ᱵᱤᱴᱤ ᱛᱟᱹᱠᱤᱱ ᱢᱟ ᱵᱟᱹᱫᱽ ᱠᱤᱱ ᱥᱮᱱ ᱮᱱᱟ᱾ ᱟᱨ ᱵᱟᱹᱦᱩ ᱠᱚᱢᱟ ᱵᱟᱹᱪᱩᱜ ᱠᱚᱣᱟ, ᱟᱨ ᱚᱠᱚᱭ ᱞᱩ ᱟᱢᱟ? ᱱᱤᱡᱮ ᱛᱮᱜᱮ ᱞᱩ ᱠᱟᱛᱮᱫ ᱱᱟᱥᱮᱱᱟᱜ ᱟᱨᱟᱢ ᱵᱟᱲᱟ ᱠᱟᱛᱮᱫ ᱤᱧ ᱱᱟᱦᱟᱜ ᱵᱟᱹᱫᱽ ᱥᱮᱫ ᱤᱧ ᱥᱮᱱ ᱧᱚᱜᱚᱜᱼᱟ ᱯᱟᱞᱮᱫ ᱛᱟᱵᱚᱱ᱾ ᱟᱨ ᱛᱮᱦᱮᱧᱟᱜ ᱵᱟᱹᱥᱭᱟᱹᱢ ᱫᱟᱠᱟ ᱦᱚᱸ ᱱᱤᱡᱮ ᱛᱮᱜᱮ ᱞᱩ ᱦᱩᱭ ᱜᱚᱫ ᱮᱱᱟ ᱛᱟᱵᱚᱱ᱾ ᱟᱨ ᱟᱭᱳ ᱟᱨ ᱵᱤᱴᱤ ᱛᱟᱹᱠᱤᱱ ᱟᱹᱰᱤ ᱥᱤᱵᱤᱞᱟᱜ ᱠᱤᱱ ᱩᱛᱩ ᱦᱚᱴᱚ ᱟᱠᱟᱫᱼᱟ᱾ ᱟᱫᱚ ᱱᱤᱡᱮ ᱛᱮᱜᱮ ᱱᱚᱜᱼᱚᱭ ᱱᱚᱝᱠᱟ ᱱᱟᱦᱟᱜ ᱛᱮᱦᱮᱧᱟᱜ ᱵᱟᱹᱥᱭᱟᱹᱢ ᱫᱟᱠᱟ ᱞᱩ ᱠᱟᱛᱮᱫ ᱱᱟᱦᱟᱜ ᱛᱮᱦᱮᱧᱟᱜ ᱟᱭᱴᱮᱢ ᱠᱚ ᱦᱩᱭᱩᱜ ᱠᱟᱱᱟ ᱛᱟᱵᱚᱱ᱾ ᱱᱚᱣᱟ ᱢᱟ ᱱᱟᱦᱟᱜ ᱢᱟᱹᱰᱤ ᱫᱟᱠᱟ, ᱟᱨ ᱱᱚᱣᱟ ᱫᱚ ᱢᱩᱱᱜᱟᱹ ᱟᱲᱟᱜ ᱠᱟᱱᱟ, ᱟᱨ ᱱᱚᱣᱟ ᱞᱟᱹᱴᱩ ᱦᱚᱠᱚᱡ ᱢᱟᱹᱨᱤᱪ ᱱᱟᱜ ᱡᱚᱢ ᱦᱩᱭᱩᱜᱼᱟ ᱛᱟᱵᱚᱱ ᱢᱩᱱᱜᱟᱹ ᱟᱲᱟᱜ ᱥᱟᱞᱟᱜ᱾ ᱟᱨ ᱱᱚᱣᱟ ᱫᱚ ᱦᱩᱭᱩᱜ ᱠᱟᱱᱟ ᱠᱟᱹᱨᱩᱭᱞᱟ ᱟᱨ ᱟᱹᱞᱩ ᱠᱚᱢ ᱫᱷᱟᱨᱟ ᱢᱮᱥᱟ ᱧᱚᱜ ᱠᱟᱱᱟ, ᱟᱨ ᱱᱚᱣᱟ ᱫᱚ ᱪᱷᱳᱞᱟ ᱟᱨ ᱟᱹᱞᱩ ᱩᱛᱩ ᱟᱠᱟᱱᱟ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱥᱤᱵᱤᱞ ᱜᱮ ᱞᱮᱲᱮᱢ ᱞᱮᱲᱮᱢ ᱛᱟᱵᱚᱱ᱾ A few moments later. ᱟᱨ ᱪᱮᱫ ᱤᱧ ᱢᱮᱱᱟ ᱛᱟᱵᱚᱱ, ᱴᱟᱭᱤᱢ ᱠᱚᱦᱚᱸ ᱱᱤᱛᱚᱜ ᱢᱟ 9:30 ᱥᱟᱰᱮ ᱜᱚᱫ ᱮᱱᱟ, ᱢᱮᱱᱫᱚ ᱱᱟᱦᱟᱜ ᱧᱤᱫᱟᱹ ᱟᱠᱟᱱᱟ᱾ ᱟᱨ ᱮᱠᱞᱟ ᱦᱚᱲ ᱦᱤᱥᱟᱹᱵ ᱛᱮ ᱟᱹᱰᱤ ᱡᱷᱮᱸᱜᱟ ᱡᱷᱟᱴᱠᱟ ᱠᱚᱨᱮᱧ ᱛᱟᱦᱮᱱ ᱠᱟᱱ ᱛᱟᱵᱚᱱ, ᱵᱷᱤᱰᱤᱭᱳ ᱠᱚᱦᱚᱸ ᱵᱮᱥ ᱴᱷᱤᱠ ᱵᱟᱝ ᱵᱮᱱᱟᱣ ᱦᱩᱭ ᱫᱟᱲᱮ ᱜᱚᱫᱟᱜ ᱠᱟᱱᱟ᱾ ᱟᱫᱚ ᱱᱚᱣᱟ ᱵᱷᱤᱰᱤᱭᱳ ᱫᱚ ᱡᱟᱹᱥᱛᱤ ᱪᱮᱫ ᱦᱚᱸ ᱵᱟᱝ ᱢᱮᱱ ᱠᱟᱛᱮᱫ ᱟᱹᱰᱤ ᱞᱚᱜᱚᱱ ᱢᱩᱪᱟᱹᱫ ᱠᱟᱜ ᱤᱧ ᱢᱮᱱᱮᱫᱼᱟ, ᱵᱷᱤᱰᱤᱭᱳ ᱠᱚᱦᱚᱸ ᱟᱹᱰᱤ ᱛᱮᱫ ᱞᱚᱢᱵᱟᱜ ᱠᱟᱱᱟ᱾ ᱟᱫᱚ ᱢᱩᱪᱟᱹᱫ ᱴᱟᱭᱤᱢ ᱨᱮ ᱟᱹᱰᱤ ᱢᱟᱨᱟᱝ ᱱᱮᱣᱛᱟ ᱜᱤᱨᱟᱹ ᱢᱟᱱᱮ ᱟᱹᱜᱩ ᱠᱟᱛᱮᱫ ᱤᱧ ᱦᱮᱡ ᱥᱮᱴᱮᱨ ᱟᱠᱟᱱᱟ ᱛᱟᱵᱚᱱ᱾ ᱟᱨ ᱚᱱᱟ ᱱᱮᱣᱛᱟ ᱜᱤᱨᱟᱹ ᱨᱮᱫᱚ ᱱᱟᱦᱟᱜ ᱤᱧ ᱦᱚᱸ ᱥᱮᱞᱮᱫ ᱤᱧ ᱛᱟᱦᱮᱱ ᱠᱟᱱᱟ᱾ ᱟᱨ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ ᱛᱟᱵᱚᱱ, ᱚᱱᱟ ᱫᱚ ᱱᱟᱦᱟᱜ ᱢᱮᱱ ᱫᱚ ᱱᱟᱦᱟᱜ ᱟᱞᱮ ᱵᱷᱚᱸᱡᱽ ᱫᱤᱥᱚᱢ ᱨᱮᱱᱟᱜ᱾ ᱟᱫᱚ ᱦᱤᱡᱩᱜ ᱠᱟᱱ 20 ᱛᱟᱹᱨᱤᱠᱷ 8 ᱢᱟᱥ 2026, ᱢᱮᱱ ᱫᱚ ᱱᱟᱦᱟᱜ ᱱᱚᱣᱟ ᱚᱜᱚᱥᱴ ᱢᱟᱥ ᱠᱚᱜᱮ ᱛᱟᱵᱚᱱ᱾ ᱢᱟᱱᱮ ᱧᱮᱞ ᱧᱮᱞ ᱛᱮ ᱱᱟᱦᱟᱜ ᱥᱮᱴᱮᱨ ᱮᱱᱟ, ᱱᱚᱜᱼᱚᱭ 15 ᱠᱟᱱᱟ, ᱢᱮᱱ ᱫᱚ ᱱᱟᱦᱟᱜ 20 ᱛᱟᱹᱨᱤᱠᱷ ᱟᱨ 4 ᱫᱤᱱ ᱯᱚᱨᱮ ᱜᱮ ᱱᱟᱦᱟᱜ ᱚᱱᱟ ᱯᱷᱩᱴᱵᱚᱞ ᱴᱩᱨᱱᱟᱢᱮᱱᱴ᱾ ᱛᱚ ᱟᱹᱰᱤ ᱧᱩᱛᱩᱢᱟᱱ ᱴᱩᱨᱱᱟᱢᱮᱱᱴ ᱠᱟᱱᱟ, ᱟᱹᱰᱤ ᱜᱮᱫᱟᱨᱟᱝ ᱦᱩᱭᱩᱜᱼᱟ᱾ ᱟᱫᱚ ᱚᱱᱟ ᱴᱩᱨᱱᱟᱢᱮᱱᱴ ᱨᱮ ᱱᱟᱦᱟᱜ ᱤᱧ ᱦᱚᱸ ᱱᱮᱣᱛᱟ ᱜᱤᱨᱟᱹᱧ ᱧᱟᱢ ᱟᱠᱟᱫᱼᱟ, ᱟᱫᱚ ᱥᱮᱞᱮᱫ ᱤᱧ ᱛᱟᱦᱮᱱ ᱠᱟᱱᱟ᱾ ᱟᱨ ᱢᱮᱱ ᱫᱚ ᱱᱟᱦᱟᱜ ᱥᱨᱤᱫᱚᱢ 11 ᱥᱟᱞᱵᱚᱱᱤ FC ᱥᱮᱫ ᱠᱷᱚᱱᱟᱜ ᱱᱟᱦᱟᱜ ᱠᱷᱮᱞ ᱦᱩᱭᱩᱜᱼᱟ 20 ᱛᱟᱹᱨᱤᱠᱷ, ᱢᱟᱱᱮ 20 ᱟᱨ 21 ᱛᱟᱹᱨᱤᱠᱷ ᱚᱱᱟ ᱯᱷᱩᱴᱵᱚᱞ ᱴᱩᱨᱱᱟᱢᱮᱱᱴ ᱫᱚ ᱦᱩᱭᱩᱜᱼᱟ᱾ ᱢᱮᱱ ᱫᱚ ᱱᱟᱦᱟᱜ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱱ ᱠᱷᱤᱨᱤᱯᱚᱫᱟ ᱯᱞᱮ ᱜᱨᱟᱣᱩᱱᱰ, ᱟᱨ ᱮᱰ ᱫᱚ ᱦᱩᱭᱩᱜ ᱠᱟᱱᱟ ᱥᱟᱱ ᱠᱷᱤᱨᱤᱯᱚᱫᱟ, ᱯᱳᱥᱴ ᱦᱩᱭᱩᱜ ᱠᱟᱱᱟ ᱵᱚᱲ ᱠᱷᱤᱨᱤᱯᱚᱫᱟ, PS ᱦᱩᱭᱩᱜ ᱠᱟᱱᱟ ᱵᱚᱭᱥᱤᱝᱜᱟ, ᱢᱮᱱ ᱫᱚ ᱱᱟᱦᱟᱜ ᱰᱤᱥᱴ ᱦᱩᱭᱩᱜ ᱠᱟᱱᱟ ᱟᱞᱮ ᱵᱷᱚᱸᱡᱽ ᱫᱤᱥᱚᱢ ᱜᱮ᱾ ᱟᱫᱚ ᱚᱱᱮ ᱚᱱᱠᱟ 20 ᱛᱟᱹᱨᱤᱠᱷ ᱱᱟᱦᱟᱜ ᱟᱞᱮᱭᱟᱜ ᱮᱛᱚᱦᱚᱵ ᱫᱤᱱ ᱨᱮᱜᱮ ᱱᱟᱦᱟᱜ ᱢᱮᱪ ᱢᱮᱱᱟᱜᱼᱟ, ᱢᱮᱱ ᱫᱚ ᱥᱨᱤᱫᱚᱢ 11 ᱥᱟᱞᱵᱚᱱᱤ FC ᱛᱮ ᱱᱟᱦᱟᱜ ᱠᱷᱮᱞ ᱦᱩᱭᱩᱜᱼᱟ 20, 21 ᱛᱟᱹᱨᱤᱠᱷ ᱫᱚ ᱱᱟᱦᱟᱜ ᱯᱷᱟᱭᱱᱟᱞ᱾ ᱟᱨ ᱯᱷᱟᱥᱴ ᱯᱨᱟᱭᱤᱡᱽ ᱞᱮᱠᱟ ᱛᱮᱫᱚ ᱢᱮᱱᱟᱜᱼᱟ 2 ᱞᱟᱠᱷ, ᱥᱮᱠᱮᱱᱰ ᱢᱮᱱᱟᱜᱼᱟ 1,50,000, ᱛᱷᱟᱨᱰ ᱯᱷᱳᱨ ᱫᱚ ᱱᱟᱦᱟᱜ 70,000, 70,000᱾ ᱟᱫᱚ ᱱᱟᱦᱟᱜ ᱤᱧ ᱚᱸᱰᱮ ᱥᱮᱞᱮᱫ ᱤᱧ ᱛᱟᱦᱮᱱ ᱠᱟᱱᱟ 20 ᱛᱟᱹᱨᱤᱠᱷ ᱯᱷᱩᱴᱵᱚᱞ ᱴᱩᱨᱱᱟᱢᱮᱱᱴ ᱨᱮ᱾ ᱟᱨ ᱚᱱᱠᱟ ᱢᱟ ᱤᱧ ᱢᱟᱧ ᱢᱮᱱ ᱞᱮᱫ ᱛᱟᱦᱮᱸᱫ ᱚᱣᱟᱱ ᱰᱮ ᱴᱩᱨᱱᱟᱢᱮᱱᱴ ᱠᱚᱢᱟ ᱥᱮᱯᱴᱮᱢᱵᱚᱨ 1 ᱛᱟᱹᱨᱤᱠᱷ ᱠᱷᱚᱱᱟᱜ ᱤᱧ ᱠᱷᱮᱞᱟ, ᱠᱚᱱᱴᱤᱱᱤᱭᱩ ᱱᱟᱦᱟᱜ ᱤᱧ ᱢᱮᱱᱮᱫᱼᱟ ᱛᱟᱦᱮᱸᱫ᱾ ᱟᱫᱚ ᱱᱚᱜᱼᱚᱭ ᱱᱚᱝᱠᱟ ᱱᱟᱦᱟᱜ 20 ᱛᱟᱹᱨᱤᱠᱷ ᱜᱮ ᱱᱟᱦᱟᱜ ᱥᱮᱞᱮᱫ ᱛᱟᱦᱮᱸ ᱧᱚᱜ ᱦᱩᱭᱩᱜᱼᱟ᱾ ᱟᱨ ᱤᱧ ᱦᱚᱸ ᱱᱟᱦᱟᱜ ᱩᱱᱟᱹᱜ ᱵᱮᱥ ᱴᱷᱤᱠ ᱨᱤᱠᱚᱵᱷᱟᱨᱤ ᱵᱟᱝ ᱤᱫᱤ ᱛᱮ ᱛᱟᱵᱚᱱ ᱚᱱᱠᱟ ᱴᱩᱨᱱᱟᱢᱮᱱᱴ ᱠᱚ ᱱᱟᱦᱟᱜ ᱵᱟᱯᱮ ᱧᱮᱞ ᱧᱟᱢᱤᱧ ᱠᱟᱱᱟ, ᱤᱧ ᱦᱚᱸ ᱵᱟᱹᱧ ᱟᱬᱜᱚᱱ ᱠᱟᱱᱟ ᱱᱟᱦᱟᱜ, ᱵᱟᱹᱧ ᱥᱮᱞᱮᱫᱚᱜ ᱠᱟᱱᱟ ᱴᱩᱨᱱᱟᱢᱮᱱᱴ ᱠᱚᱦᱚᱸ᱾ ᱟᱨ ᱞᱤᱜᱽ ᱠᱚ ᱱᱟᱦᱟᱜ ᱚᱱᱮ ᱚᱱᱠᱟ ᱵᱟᱹᱧ ᱠᱷᱮᱞ ᱠᱟᱱᱟ᱾ ᱟᱫᱚ ᱢᱩᱪᱟᱹᱫ ᱢᱩᱪᱟᱹᱫ ᱡᱚᱠᱷᱚᱱ ᱜᱮ ᱱᱟᱦᱟᱜ ᱚᱱᱮ ᱚᱱᱠᱟ ᱟᱬᱜᱚ ᱧᱚᱜ ᱦᱩᱭᱩᱜ ᱠᱟᱱᱟ᱾ ᱟᱫᱚ ᱱᱟᱦᱟᱜ ᱟᱫᱚ ᱵᱟᱝ ᱵᱟᱝ ᱛᱮ ᱱᱚᱣᱟ ᱱᱚᱰᱮ ᱦᱚᱸ ᱤᱧ ᱱᱟᱦᱟᱜ ᱥᱮᱞᱮᱫ ᱤᱧ ᱛᱟᱦᱮᱱ ᱠᱟᱱ ᱜᱮᱭᱟ, ᱚᱱᱮ ᱚᱱᱠᱟ ᱥᱨᱤᱫᱚᱢ 11 ᱥᱟᱞᱵᱚᱱᱤ FC football team ᱛᱮ ᱱᱟᱦᱟᱜ᱾ ᱟᱨ ᱚᱸᱰᱮ ᱦᱚᱸ ᱠᱟᱛᱷᱟ ᱫᱚᱦᱚ ᱧᱚᱜ ᱦᱩᱭᱩᱜ ᱠᱟᱱᱟ, ᱩᱱᱠᱩ ᱦᱚᱸ ᱟᱹᱰᱤ ᱛᱮᱫ ᱠᱚ ᱨᱤᱠᱩᱭᱮᱥᱴᱤᱧ ᱠᱟᱱᱟ᱾ ᱚᱱᱮ ᱚᱱᱠᱟ ᱟᱹᱰᱤ ᱧᱩᱛᱩᱢᱟᱱ ᱯᱷᱩᱴᱵᱚᱞ ᱴᱩᱨᱱᱟᱢᱮᱱᱴ ᱠᱟᱱᱟ, ᱪᱮ ᱯᱩᱨᱟᱹ ᱜᱮᱫᱟᱨᱤᱝ ᱴᱩᱨᱱᱟᱢᱮᱱᱴ ᱠᱟᱱᱟ᱾ ᱟᱫᱚ ᱱᱤᱦᱟᱹᱛᱤ ᱢᱟ ᱦᱮᱡ ᱥᱮᱴᱮᱨᱚᱜ ᱯᱮ ᱚᱸᱰᱮᱱᱟᱜ ᱯᱷᱩᱴᱵᱚᱞ ᱴᱩᱨᱱᱟᱢᱮᱱᱴ ᱨᱮ᱾ ᱟᱨ ᱤᱧ ᱱᱟᱦᱟᱜ ᱥᱮᱞᱮᱫ ᱤᱧ ᱛᱟᱦᱮᱱ ᱠᱟᱱ ᱜᱮᱭᱟ, ᱚᱱᱮ ᱚᱱᱠᱟ ᱥᱨᱤᱫᱚᱢ 11 ᱥᱟᱞᱵᱚᱱᱤ FC football team ᱛᱮ ᱱᱟᱦᱟᱜ᱾ ᱛᱚ ᱴᱷᱤᱠ ᱜᱮᱭᱟ, ᱚᱸᱰᱮᱱᱟᱜ ᱯᱞᱮ ᱜᱨᱟᱣᱩᱱᱰ ᱨᱮᱜᱮ ᱥᱮᱴᱮᱨᱚᱜ ᱢᱟ ᱛᱟᱵᱚᱱ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱮᱡ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾